ᱨᱟᱥᱴᱨᱟ ᱠᱚ ᱴᱤᱵᱷᱤ ᱧᱮᱞᱮᱫ ᱠᱟᱱ, ᱟᱸᱡᱚᱢᱮᱫ ᱠᱟᱱ ᱥᱟᱱᱟᱢ ᱠᱚᱜᱮ ᱥᱟᱹᱜᱩᱱ ᱫᱟᱨᱟᱢ ᱤᱧ ᱵᱟᱰᱟᱭ ᱦᱚᱪᱚᱭᱮᱫ ᱵᱚᱱᱟ, ᱤᱧ ᱜᱮ ᱥᱩᱫᱤᱯᱛᱟ᱾ ᱥᱟᱱᱟᱢ ᱠᱚᱜᱮ ᱵᱚᱱ ᱱᱟᱯᱟᱭ ᱵᱟᱲᱟᱭ ᱜᱮᱭᱟ ᱡᱟᱹᱱᱤᱡ ᱠᱷᱟᱱ, ᱟᱨ ᱱᱟᱯᱟᱭ ᱵᱟᱲᱟ ᱜᱮᱵᱚᱱ ᱛᱟᱦᱮᱸ ᱠᱚᱜ ᱢᱟ᱾ ᱛᱮᱦᱮᱧᱟᱜ ᱠᱷᱚᱵᱚᱨ ᱠᱚᱫᱚ ᱦᱩᱭᱩᱜ ᱠᱟᱱᱟ, ᱵᱤᱥᱥᱚ ᱵᱷᱟᱨᱚᱛᱤ ᱨᱮ ᱨᱟᱠᱷᱟ ᱫᱚᱦᱚ ᱟᱨ ᱥᱟᱱᱛᱟᱞᱤ ᱥᱮᱨᱮᱧ ᱪᱮᱛᱟᱱ ᱨᱮ ᱚᱱᱟᱨᱥ ᱪᱟᱹᱞᱩᱜ ᱢᱟ ᱫᱟᱹᱵᱤ ᱥᱟᱛᱟᱢ᱾ ᱛᱮᱦᱮᱧ ᱱᱚᱜᱼᱚᱭ ᱵᱳᱞᱯᱩᱨ ᱨᱮᱱᱟᱜ ᱡᱟᱦᱟᱸ ᱵᱤᱥᱥᱚ ᱵᱷᱟᱨᱚᱛᱤ, ᱚᱸᱰᱮ ᱟᱯᱮ ᱰᱮᱯᱩᱴᱮᱥᱚᱱ ᱨᱮᱭᱟᱜ ᱛᱟᱦᱮᱸ ᱠᱟᱱ ᱛᱟᱯᱮᱭᱟ, ᱚᱱᱟ ᱰᱮᱯᱩᱴᱮᱥᱚᱱ ᱫᱚ ᱪᱮᱫ ᱞᱮᱠᱟ ᱦᱩᱭᱱᱟ ᱟᱨ ᱪᱮᱫ ᱪᱮᱫ ᱫᱟᱹᱵᱤ ᱠᱚ ᱛᱟᱦᱮᱸ ᱠᱟᱱ ᱛᱟᱯᱮᱭᱟ? ᱦᱮᱸ, ᱰᱮᱯᱩᱴᱮᱥᱚᱱ ᱫᱚ ᱡᱟᱦᱟᱸ ᱛᱟᱦᱮᱸ ᱠᱟᱱᱟ ᱟᱨᱠᱤ, ᱵᱤᱥᱮᱥ ᱠᱚᱨᱮ ᱞᱟᱦᱟ ᱠᱷᱚᱱᱟᱜ ᱜᱮ ᱢᱤᱫᱴᱤᱡ ᱥᱟᱡᱟᱣ ᱥᱟᱯᱲᱟᱣ ᱨᱮᱱᱟᱜ ᱤᱭᱟᱹ ᱛᱟᱦᱮᱸ ᱠᱟᱱᱟ, ᱠᱟᱹᱢᱤ ᱦᱚᱨᱟ᱾ ᱟᱫᱚ ᱚᱱᱟ ᱫᱚ ᱠᱟᱹᱢᱤ ᱦᱚᱨᱟ ᱫᱚ ᱛᱟᱦᱮᱸ ᱠᱟᱱᱟ, ᱢᱩᱞᱚᱛᱚ ᱯᱩᱱᱭᱟ ᱢᱚᱬᱮ ᱜᱚᱴᱮᱡ ᱫᱟᱹᱵᱤ ᱛᱟᱦᱮᱸ ᱠᱟᱱᱟ᱾ ᱫᱟᱹᱵᱤ ᱵᱚᱞᱛᱮ ᱠᱤᱪᱷᱩᱴᱟ ᱯᱨᱮᱭᱟᱨ ᱞᱮᱠᱟᱜᱮ᱾ ᱯᱟᱹᱦᱤᱞ ᱫᱚ ᱛᱟᱦᱮᱸ ᱠᱟᱱᱟ, ᱡᱮᱦᱮᱛᱩ ᱟᱵᱚᱣᱟᱜ ᱥᱟᱱᱛᱟᱲᱤ ᱮᱱᱮᱡ ᱥᱮᱨᱮᱧ, ᱢᱩᱞᱚᱛᱚ ᱥᱮᱨᱮᱧ ᱠᱚ ᱟᱨᱠᱤ, ᱟᱵᱚᱣᱟᱜ ᱫᱚ ᱟᱹᱰᱤ ᱢᱤᱫᱴᱤᱡ ᱨᱤᱪ ᱢᱤᱫᱴᱤᱡ ᱥᱮᱨᱮᱧ ᱠᱚ ᱢᱮᱱᱟᱜᱼᱟ, ᱠᱟᱞᱪᱟᱨ ᱨᱮᱱᱟᱜ ᱢᱤᱫᱴᱮᱡ ᱱᱚᱝᱠᱟ ᱢᱤᱫᱴᱮᱡ ᱫᱷᱟᱨᱟ ᱢᱮᱱᱟᱜᱼᱟ ᱟᱨᱠᱤ᱾ ᱟᱫᱚ ᱱᱚᱣᱟ ᱥᱟᱱᱛᱟᱞᱤ ᱥᱮᱨᱮᱧ ᱠᱟᱛᱮ ᱵᱷᱤᱱᱟᱹ ᱵᱷᱤᱱᱟᱹ ᱟᱵᱚᱣᱟᱜ ᱥᱮᱨᱮᱧ, ᱡᱟᱦᱟᱸ ᱫᱚᱝ, ᱞᱟᱜᱽᱲᱮ, ᱵᱟᱦᱟ, ᱥᱚᱦᱨᱟᱭ, ᱜᱤᱨᱟᱹᱵᱟᱹᱨᱤ, ᱠᱟᱨᱟᱢ, ᱰᱟᱱᱴᱟ, ᱱᱚᱝᱠᱟ ᱵᱷᱤᱱᱟᱹ ᱵᱷᱤᱱᱟᱹ ᱟᱵᱚᱣᱟᱜ ᱫᱚ ᱟᱭᱢᱟ ᱫᱷᱟᱨᱟ ᱢᱮᱱᱟᱜᱼᱟ᱾ ᱟᱫᱚ ᱱᱚᱣᱟ ᱥᱮᱨᱮᱧ ᱵᱟᱵᱚᱫ ᱛᱮ ᱡᱟᱛᱮ, ᱥᱟᱱᱛᱟᱞᱤ ᱥᱮᱨᱮᱧ ᱵᱟᱵᱚᱫ ᱛᱮ ᱡᱟᱛᱮ ᱚᱱᱟᱨᱥ ᱠᱳᱨᱥ ᱡᱟᱛᱮ ᱵᱤᱥᱥᱚ ᱵᱷᱟᱨᱚᱛᱤ ᱪᱟᱹᱞᱩᱜ ᱢᱟ, ᱱᱚᱣᱟ ᱛᱟᱦᱮᱸ ᱠᱟᱱᱟ ᱯᱟᱹᱦᱤᱞ ᱢᱤᱫᱴᱮᱡ ᱫᱟᱹᱵᱤ ᱚᱱᱟ ᱤᱧᱟᱹᱜ ᱡᱮ ᱰᱮᱯᱩᱴᱮᱥᱚᱱ ᱨᱮ᱾ ᱱᱤᱭᱟᱹ ᱦᱚᱛᱮᱡ ᱛᱮ ᱱᱚᱣᱟ ᱵᱷᱟᱵᱽᱱᱟ ᱫᱚ ᱦᱮᱡ ᱮᱱᱟ, ᱪᱮᱫᱟᱜ ᱥᱮ ᱟᱵᱚᱣᱟᱜ ᱥᱮᱨᱮᱧ ᱱᱩᱱᱟᱹᱜ ᱨᱤᱪ ᱢᱤᱫᱴᱮᱡ ᱠᱟᱞᱪᱟᱨ ᱢᱮᱱᱟᱜᱼᱟ, ᱢᱤᱫᱴᱮᱡ ᱳᱭᱛᱤᱡᱽᱡᱚ ᱢᱮᱱᱟᱜᱼᱟ᱾ ᱟᱨ ᱱᱚᱣᱟ ᱡᱩᱫᱤ ᱱᱚᱜᱼᱚᱭ ᱟᱵᱚ ᱵᱟᱵᱚᱱ ᱚᱞ ᱛᱚᱞᱟ, ᱢᱤᱫᱴᱮᱡ ᱯᱨᱟᱛᱤᱥᱴᱷᱟᱱᱤᱠ ᱢᱤᱫᱴᱮᱡ ᱨᱩᱯ ᱵᱟᱭ ᱧᱟᱢᱟ, ᱮᱵᱚᱝ ᱱᱚᱣᱟ ᱠᱚᱨᱮ ᱡᱩᱫᱤ ᱚᱞᱚᱜ ᱯᱟᱲᱦᱟᱣ ᱵᱟᱝ ᱦᱩᱭᱩᱜᱼᱟ, ᱱᱚᱣᱟ ᱠᱚ ᱵᱟᱵᱚᱫ ᱛᱮ, ᱱᱚᱣᱟ ᱨᱮᱱᱟᱜ ᱤᱛᱤᱦᱟᱥ, ᱱᱚᱣᱟ ᱨᱮᱱᱟᱜ ᱱᱟᱜᱟᱢ, ᱥᱮ ᱟᱨ ᱱᱚᱣᱟ ᱨᱮᱱᱟᱜ ᱢᱤᱫᱴᱮᱡ ᱥᱩᱨ, ᱛᱟᱞ, ᱥᱮ ᱟᱨᱦᱚᱸ ᱪᱮᱫ ᱞᱮᱠᱟ ᱨᱟᱦᱟ ᱨᱟᱹᱲ ᱢᱮᱱᱟᱜᱼᱟ, ᱱᱚᱣᱟ ᱠᱚ ᱡᱩᱫᱤ ᱡᱚᱠᱷᱚᱱ ᱢᱤᱫᱴᱮᱡ ᱯᱨᱚᱛᱤᱥᱴᱷᱟᱱ ᱨᱮ ᱯᱟᱲᱦᱟᱣ ᱦᱩᱭᱩᱜᱼᱟ, ᱵᱤᱥᱥᱚ ᱵᱷᱟᱨᱚᱛᱤ ᱞᱮᱠᱟᱱ ᱡᱟᱭᱜᱟ ᱨᱮ, ᱛᱟᱦᱚᱞᱮ ᱱᱚᱣᱟ ᱨᱮᱱᱟᱜ ᱟᱥᱚᱞ ᱫᱷᱟᱨᱟ ᱫᱚ ᱪᱮᱫ ᱠᱟᱱᱟ, ᱚᱱᱟ ᱨᱮᱱᱟᱜ ᱱᱟᱜᱟᱢ ᱪᱮᱫ ᱠᱟᱱᱟ, ᱚᱱᱟ ᱨᱮᱱᱟᱜ ᱤᱛᱤᱦᱟᱥ ᱪᱮᱫ ᱠᱟᱱᱟ, ᱨᱟᱦᱟ ᱨᱟᱹᱲ ᱪᱮᱫ ᱠᱟᱱᱟ, ᱱᱚᱣᱟ ᱠᱤᱱᱛᱩ ᱚᱞ ᱛᱚᱞ ᱢᱟᱱᱮ ᱛᱟᱦᱮᱱᱟ, ᱮᱠᱫᱚᱢ ᱯᱩᱨᱟᱹ ᱢᱟᱱᱮ ᱚᱠᱠᱷᱩᱱᱱᱚ ᱵᱷᱟᱵᱮ ᱛᱟᱦᱮᱱᱟ, ᱢᱟᱱᱮ ᱚᱱᱟ ᱡᱟᱛᱮ ᱵᱟᱝ ᱵᱤᱠᱨᱤᱛᱚᱜ, ᱵᱟᱝ ᱟᱹᱲᱤᱥᱟᱹᱲᱤ ᱨᱟᱹᱲ ᱵᱟᱝ ᱢᱮᱥᱟᱞᱚᱜ, ᱱᱚᱜᱼᱚ ᱱᱚᱣᱟ᱾ ᱠᱟᱨᱚᱱ ᱱᱤᱛᱚᱜ ᱢᱚᱰᱟᱨᱱ ᱡᱩᱜᱽ ᱨᱮ ᱧᱮᱞᱚᱜ ᱠᱟᱱᱟ, ᱟᱵᱚᱣᱟᱜ ᱵᱷᱤᱱᱟᱹ ᱵᱷᱤᱱᱟᱹ ᱮᱴᱟᱜ ᱮᱴᱟᱜ ᱨᱟᱦᱟ ᱨᱟᱹᱲ ᱟᱛᱮ ᱟᱵᱚᱣᱟᱜ ᱟᱫᱷᱩᱱᱤᱠ ᱵᱤᱵᱷᱤᱱᱱᱚ ᱨᱚᱠᱚᱢ ᱱᱟᱦᱟᱜ ᱢᱤᱫᱴᱮᱡ ᱨᱟᱹᱲ, ᱱᱟᱦᱟᱜ ᱨᱚᱠᱚᱢ ᱦᱟᱱᱛᱮ ᱱᱟᱛᱮ ᱨᱟᱦᱟ ᱨᱟᱹᱲ ᱵᱚᱞᱚᱜ ᱠᱟᱱᱟ᱾ ᱟᱫᱚ ᱟᱞᱮᱭᱟᱜ ᱵᱷᱟᱵᱽᱱᱟ ᱫᱚ ᱦᱩᱭᱩᱜ ᱠᱟᱱᱟ, ᱡᱩᱫᱤ ᱱᱚᱣᱟ ᱟᱵᱚᱣᱟᱜ ᱱᱩᱱᱟᱹᱜ ᱨᱚᱠᱚᱢᱟᱜ, ᱢᱟᱱᱮ ᱩᱛᱛᱚᱨ ᱵᱚᱝᱜᱚ, ᱫᱚᱠᱠᱷᱤᱱ ᱵᱚᱝᱜᱚ, ᱡᱷᱟᱲᱠᱷᱚᱸᱰ, ᱩᱲᱤᱥᱥᱟ, ᱥᱮ ᱱᱚᱛᱮ ᱟᱥᱟᱢ, ᱵᱤᱦᱟᱨ, ᱱᱩᱱᱟᱹᱜ ᱡᱟᱭᱜᱟ ᱠᱚᱨᱮᱱᱟᱜ ᱵᱷᱤᱱᱟᱹ ᱵᱷᱤᱱᱟᱹ ᱨᱟᱹᱲ ᱢᱮᱱᱟᱜᱼᱟ, ᱨᱟᱦᱟ ᱢᱮᱱᱟᱜᱼᱟ, ᱦᱮᱸ, ᱫᱚᱝ ᱨᱮᱱᱟᱜ ᱦᱚᱸ, ᱞᱟᱜᱽᱲᱮ ᱨᱮᱱᱟᱜ ᱦᱚᱸ, ᱥᱮ ᱢᱟᱱᱮ ᱵᱟᱦᱟ ᱨᱮᱱᱟᱜ ᱦᱚᱸ, ᱵᱟᱦᱟ ᱞᱮᱭᱚᱝ ᱫᱚ ᱡᱩᱫᱤᱭᱳ ᱢᱤᱫ ᱜᱮᱭᱟ ᱥᱟᱱᱟᱢ ᱥᱮᱫ ᱞᱮᱠᱟᱛᱮ ᱚᱫᱷᱤᱠᱟᱝᱥᱚ ᱜᱮ, ᱢᱮᱱᱠᱷᱟᱱ ᱚᱱᱟ ᱥᱟᱶᱛᱮ ᱮᱴᱟᱜ ᱮᱴᱟᱜ ᱡᱟᱦᱟᱱᱟᱜ ᱨᱟᱦᱟ ᱨᱟᱹᱲ, ᱚᱱᱟ ᱠᱚ ᱡᱩᱫᱤ ᱚᱞ ᱛᱚᱞ ᱥᱟᱵ ᱠᱟᱛᱮ ᱚᱱᱟ ᱚᱱᱟᱨᱥ ᱞᱮᱠᱟᱛᱮ ᱯᱟᱲᱦᱟᱣ ᱦᱩᱭᱩᱜᱼᱟ, ᱚᱱᱟ ᱥᱟᱶ ᱥᱟᱶᱛᱮ ᱟᱵᱚᱣᱟᱜ ᱨᱩ ᱨᱟᱦᱟ, ᱨᱩ ᱠᱚ, ᱵᱤᱵᱷᱤᱱᱱᱚ ᱤᱱᱥᱴᱨᱩᱢᱮᱱᱴᱟᱞ ᱡᱟᱦᱟᱸ ᱛᱩᱢᱫᱟᱜ, ᱴᱟᱢᱟᱠ, ᱢᱩᱨᱞᱤ, ᱛᱤᱨᱭᱳ, ᱵᱟᱱᱟᱢ, ᱱᱚᱜᱼᱚ ᱱᱚᱣᱟ ᱠᱚ ᱨᱮᱱᱟᱜ ᱪᱮᱛᱟᱱ ᱨᱮ ᱡᱩᱫᱤ ᱟᱵᱚᱣᱟᱜ ᱠᱳᱨᱥ ᱪᱟᱹᱞᱩᱜᱼᱟ, ᱛᱟᱦᱚᱞᱮ ᱱᱚᱣᱟ ᱫᱚ ᱠᱤᱱᱛᱩ ᱢᱚᱸᱡᱽ ᱢᱟᱪᱷᱟᱛᱮ ᱥᱮᱫᱟᱭ ᱞᱮᱠᱟ ᱪᱮᱫ ᱞᱮᱠᱟ ᱛᱟᱦᱮᱸ ᱠᱟᱱᱟ, ᱱᱚᱣᱟ ᱠᱤᱱᱛᱩ ᱥᱟᱵ ᱫᱚᱦᱚ ᱜᱟᱱᱚᱜᱼᱟ᱾ ᱡᱮᱢᱚᱱ ᱮᱴᱟᱜ ᱮᱴᱟᱜ ᱠᱚᱨᱮ, ᱡᱮᱢᱚᱱ ᱛᱚᱵᱞᱟ ᱪᱮᱛᱟᱱ ᱨᱮ ᱥᱮ ᱥᱟᱨᱮᱝᱜᱤ ᱪᱮᱛᱟᱱ ᱨᱮ ᱚᱱᱟᱨᱥ ᱠᱳᱨᱥ ᱠᱚ ᱠᱚᱨᱟᱣ ᱮᱫᱟ᱾ ᱟᱵᱚᱣᱟᱜ ᱨᱟᱱ ᱱᱚᱝᱠᱟ ᱫᱚ ᱟᱭᱢᱟ ᱤᱱᱥᱴᱨᱩᱢᱮᱱᱴ ᱢᱮᱱᱟᱜᱼᱟ, ᱟᱭᱢᱟ ᱨᱚᱠᱚᱢ ᱨᱩᱣᱟᱜ ᱡᱤᱱᱤᱥ ᱢᱮᱱᱟᱜᱼᱟ᱾ ᱟᱫᱚ ᱱᱚᱜᱼᱚ ᱱᱚᱣᱟ ᱠᱚ ᱪᱮᱛᱟᱱ ᱨᱮ ᱡᱩᱫᱤ ᱟᱵᱚ ᱥᱟᱱᱟᱢ ᱥᱮᱨᱮᱧ ᱮᱵᱚᱝ ᱨᱩ ᱠᱚ ᱪᱮᱛᱟᱱ ᱨᱮ ᱡᱩᱫᱤ ᱚᱱᱟᱨᱥ ᱠᱳᱨᱥ ᱪᱟᱞᱟᱜᱼᱟ, ᱛᱟᱦᱚᱞᱮ ᱱᱚᱣᱟ ᱟᱹᱰᱤ ᱱᱟᱯᱟᱭ ᱦᱩᱭᱩᱜᱼᱟ᱾ ᱱᱚᱣᱟ ᱟᱞᱮᱭᱟᱜ ᱵᱷᱟᱵᱽᱱᱟ, ᱱᱚᱣᱟ ᱢᱤᱫ ᱱᱚᱢᱵᱚᱨ ᱯᱚᱭᱮᱱᱴ ᱛᱟᱦᱮᱸ ᱠᱟᱱᱟ᱾ ᱫᱚᱥᱟᱨ ᱡᱟᱦᱟᱸ ᱟᱞᱮᱭᱟᱜ ᱯᱚᱭᱮᱱᱴ ᱨᱮ ᱛᱮᱦᱮᱧᱟᱜ ᱛᱟᱦᱮᱸ ᱠᱟᱱᱟ, ᱱᱚᱣᱟ ᱫᱚ ᱦᱩᱭᱩᱜ ᱠᱟᱱᱟ ᱵᱤᱥᱥᱚ ᱵᱷᱟᱨᱚᱛᱤ ᱥᱟᱱᱛᱟᱞᱤ ᱰᱤᱯᱟᱨᱴᱢᱮᱱᱴ, ᱱᱚᱰᱮ ᱡᱟᱦᱟᱸ 2009 ᱠᱷᱚᱱᱟᱜ ᱚᱱᱟᱨᱥ ᱪᱟᱹᱞᱩ ᱟᱠᱟᱱ ᱮᱵᱚᱝ ᱱᱤᱛᱚᱝ ᱢᱟᱥᱴᱟᱨ ᱰᱤᱜᱽᱨᱤ ᱮᱵᱚᱝ ᱚᱱᱟ ᱥᱟᱶ ᱥᱟᱶᱛᱮ ᱱᱚᱝᱠᱟ ᱞᱮᱠᱟ ᱮᱢ ᱮ ᱦᱚᱸ, ᱨᱤᱥᱟᱨᱪ ᱦᱚᱸ, ᱵᱤ ᱮᱰ ᱦᱚᱸ ᱱᱚᱣᱟ ᱜᱟᱱᱚᱜ ᱠᱟᱱᱟ᱾ ᱟᱫᱚ ᱛᱤᱦᱤᱧ ᱦᱚᱸ ᱧᱮᱞᱚᱜ ᱠᱟᱱᱟ ᱡᱮ ᱮᱴᱟᱜ ᱮᱴᱟᱜ ᱰᱤᱯᱟᱨᱴᱢᱮᱱᱴ ᱠᱚᱫᱚ ᱱᱩᱱᱟᱹᱜ ᱢᱚᱡᱽ ᱢᱚᱡᱽ ᱡᱟᱭᱜᱟ ᱨᱮ ᱠᱞᱟᱥ ᱠᱚ ᱦᱩᱭᱩᱜ ᱠᱟᱱᱟ, ᱠᱞᱟᱥ ᱨᱩᱢ ᱢᱮᱱᱟᱜᱼᱟ, ᱞᱟᱭᱵᱨᱮᱨᱤ ᱨᱩᱢ ᱢᱮᱱᱟᱜᱼᱟ, ᱢᱚᱰᱟᱨᱱ ᱥᱢᱟᱨᱴ ᱨᱩᱢ ᱢᱮᱱᱟᱜᱼᱟ, ᱟᱨᱚ ᱠᱚᱢᱯᱤᱭᱩᱴᱟᱨ ᱞᱮᱵ ᱢᱮᱱᱟᱜᱼᱟ ᱮᱵᱚᱝ ᱚᱱᱟ ᱥᱟᱶ ᱥᱟᱶᱛᱮ ᱞᱮᱝᱜᱩᱭᱮᱡᱽ ᱞᱮᱵ ᱦᱚᱸ ᱢᱮᱱᱟᱜᱼᱟ᱾ ᱢᱮᱱᱠᱷᱟᱱ ᱥᱟᱱᱛᱟᱞᱤ ᱰᱤᱯᱟᱨᱴᱢᱮᱱᱴ ᱱᱚᱝᱠᱟ ᱱᱚᱝᱠᱟ ᱚᱵᱚᱥᱛᱷᱟ ᱨᱮ ᱢᱮᱱᱟᱜᱼᱟ, ᱱᱚᱝᱠᱟ ᱞᱮᱠᱟᱱ ᱢᱤᱫᱴᱮᱡ ᱡᱟᱭᱜᱟ ᱨᱮ ᱠᱞᱟᱥ ᱦᱩᱭᱩᱜ ᱠᱟᱱᱟ, ᱡᱟᱦᱟᱸ ᱫᱚ ᱢᱤᱫᱴᱮᱡ ᱠᱳᱣᱟᱴᱟᱨ ᱞᱮᱠᱟ, ᱥᱮᱫᱟᱭ ᱢᱟᱨᱮ ᱠᱳᱣᱟᱴᱟᱨ ᱛᱟᱦᱮᱸ ᱠᱟᱱᱟ, ᱥᱴᱟᱯ ᱠᱳᱣᱟᱴᱟᱨ, ᱦᱮᱸ, ᱦᱩᱰᱤᱧ ᱦᱩᱰᱤᱧ ᱠᱷᱩᱲᱠᱤ ᱨᱮ ᱱᱚᱝᱠᱟ ᱱᱚᱝᱠᱟ ᱠᱞᱟᱥ ᱦᱩᱭᱩᱜ ᱠᱟᱱᱟ ᱦᱟᱸᱰᱮ ᱱᱟᱰᱮ᱾ ᱟᱫᱚ ᱱᱚᱜᱼᱚ ᱱᱚᱣᱟ ᱟᱞᱮᱭᱟᱜ ᱛᱟᱦᱮᱸ ᱠᱟᱱᱟ ᱡᱮ ᱢᱤᱫᱴᱮᱡ ᱥᱚᱛᱚᱱᱛᱨᱚ ᱥᱮᱯᱟᱨᱮᱴ ᱢᱤᱫᱴᱮᱡ ᱰᱤᱯᱟᱨᱴᱢᱮᱱᱴ ᱦᱩᱭ ᱦᱚᱪᱚ ᱜᱮ, ᱯᱚᱨᱤᱠᱟᱴᱷᱟᱢᱳ ᱛᱮᱭᱟᱨ ᱦᱚᱪᱚ ᱜᱮ, ᱱᱚᱜᱼᱚ ᱢᱤᱫᱴᱮᱡ ᱟᱞᱮᱭᱟᱜ ᱫᱟᱹᱵᱤ ᱛᱟᱦᱮᱸ ᱠᱟᱱᱟ᱾ ᱡᱟᱛᱮ ᱚᱸᱰᱮ ᱢᱚᱡᱽ ᱵᱤᱞᱰᱤᱝ ᱦᱩᱭᱩᱜ ᱢᱟ, ᱢᱚᱡᱽ ᱢᱚᱡᱽ, ᱚᱱᱟ ᱥᱟᱶᱛᱮ ᱞᱟᱭᱵᱨᱮᱨᱤ ᱛᱟᱦᱮᱱ ᱢᱟ, ᱨᱤᱰᱤᱝ ᱨᱩᱢ ᱛᱟᱦᱮᱱ ᱢᱟ, ᱚᱱᱟ ᱥᱟᱶᱛᱮ ᱥᱢᱟᱨᱴ ᱠᱞᱟᱥᱨᱩᱢ ᱛᱟᱦᱮᱱ ᱢᱟ᱾ ᱱᱚᱜᱼᱚ ᱱᱚᱣᱟ ᱠᱚ ᱫᱟᱹᱵᱤ ᱫᱚᱦᱲᱟ ᱵᱟ ᱫᱚᱥᱟᱨ ᱨᱮᱱᱟᱜ ᱫᱟᱹᱵᱤ ᱛᱟᱦᱮᱸ ᱠᱟᱱᱟ᱾ ᱛᱮᱥᱟᱨ ᱫᱚ ᱡᱟᱦᱟᱸ ᱦᱩᱭᱩᱜ ᱠᱟᱱᱟ, ᱟᱵᱚ ᱵᱤᱥᱥᱚ ᱵᱷᱟᱨᱚᱛᱤ ᱨᱮ SC ST ᱞᱟᱹᱜᱤᱫ ᱥᱮᱱᱴᱨᱟᱞ ᱜᱚᱵᱷᱚᱨᱱᱢᱮᱱᱴᱟᱜ ᱵᱟᱨᱭᱟ ᱢᱟᱱᱮ ᱦᱳᱥᱴᱮᱞ ᱢᱮᱱᱟᱜᱼᱟ᱾ SC ST ᱞᱟᱹᱜᱤᱫ, ᱠᱩᱲᱤ ᱞᱟᱹᱜᱤᱫ 500 ᱟᱨ ᱠᱚᱲᱟ ᱞᱟᱹᱜᱤᱫ 500᱾ ᱟᱫᱚ ᱱᱚᱜᱼᱚ ᱱᱟ ᱦᱳᱥᱴᱮᱞ ᱨᱮ ᱡᱟᱦᱟᱸ ᱫᱚ SC ST ᱛᱟᱦᱮᱱ ᱠᱟᱛᱷᱟ ᱠᱟᱱᱟ, ᱚᱸᱰᱮ ᱠᱤᱱᱛᱩ ᱟᱵᱚᱨᱮᱱ SC ST ᱠᱚᱲᱟ ᱠᱩᱲᱤ ᱛᱟᱦᱮᱱ ᱨᱮᱱᱟᱜ ᱥᱩᱡᱳᱜᱽ ᱵᱟᱠᱚ ᱧᱟᱢ ᱮᱫᱟ᱾ ᱮᱴᱟᱜ ᱮᱴᱟᱜ ᱜᱟᱛᱟᱠ ᱨᱮᱱ ᱠᱚᱲᱟ ᱠᱩᱲᱤ ᱚᱸᱰᱮ ᱠᱚ ᱛᱟᱦᱮᱱ ᱠᱟᱱᱟ, ᱢᱮᱱᱠᱷᱟᱱ ᱡᱟᱦᱟᱸᱭ ᱞᱟᱹᱜᱤᱫ ᱱᱚᱣᱟ ᱮᱠᱫᱚᱢ ᱥᱯᱮᱥᱤᱯᱷᱟᱭᱤᱰ ᱢᱤᱫᱴᱮᱡ ᱦᱳᱥᱴᱮᱞ ᱠᱟᱱᱟ, ᱚᱸᱰᱮ ᱠᱤᱱᱛᱩ ᱟᱵᱚᱨᱮᱱ ᱜᱤᱫᱽᱨᱟᱹ ᱚᱱᱠᱟ ᱞᱮᱠᱟ ᱫᱟᱣ ᱵᱟᱠᱚ ᱧᱟᱢ ᱮᱫᱟ᱾ ᱟᱫᱚ ᱱᱚᱜᱼᱚ ᱱᱚᱣᱟ ᱦᱳᱥᱴᱮᱞ ᱨᱮ ᱡᱟᱛᱮ ᱟᱵᱚᱨᱮᱱ SC ST ᱡᱟᱦᱟᱸᱭ ᱠᱚ ᱞᱟᱹᱜᱤᱫ ᱱᱚᱣᱟ ᱦᱳᱥᱴᱮᱞ ᱛᱮᱭᱟᱨ ᱠᱟᱱᱟ, ᱚᱸᱰᱮ ᱡᱟᱛᱮ ᱟᱵᱚᱨᱮᱱ ᱜᱤᱫᱽᱨᱟᱹ ᱛᱟᱦᱮᱱ ᱨᱮᱱᱟᱜ ᱴᱷᱟᱶ ᱠᱚ ᱧᱟᱢ ᱢᱟ, ᱱᱚᱜᱼᱚ ᱱᱚᱣᱟ ᱛᱮᱥᱟᱨ ᱫᱟᱹᱵᱤ ᱛᱟᱦᱮᱸ ᱠᱟᱱᱟ᱾ ᱚᱱᱟ ᱯᱚᱨᱮ ᱡᱟᱦᱟᱸ ᱟᱞᱮᱭᱟᱜ 4 ᱱᱚᱢᱵᱚᱨ ᱫᱟᱹᱵᱤ ᱛᱟᱦᱮᱸ ᱠᱟᱱᱟ, ᱡᱮ ᱱᱚᱜᱼᱚᱭ ᱡᱟᱦᱟᱸ ᱵᱤᱥᱥᱚ ᱵᱷᱟᱨᱚᱛᱤ ᱨᱮ ᱡᱟᱦᱟᱸ ᱨᱤᱠᱨᱩᱴᱢᱮᱱᱴ ᱦᱩᱭᱩᱜ ᱠᱟᱱ, ᱡᱟᱦᱟᱸ ᱵᱤᱥᱥᱚ ᱵᱷᱟᱨᱚᱛᱤ ᱨᱮ ᱵᱤᱵᱷᱤᱱᱱᱚ ᱥᱚᱢᱚᱭ ᱨᱤᱠᱨᱩᱴᱢᱮᱱᱴ ᱦᱩᱭᱩᱜ ᱠᱟᱱᱟ, ᱚᱸᱰᱮ ᱵᱤᱵᱷᱤᱱᱱᱚ ᱯᱳᱥᱴ ᱨᱮ, ᱴᱤᱪᱤᱝ ᱮᱵᱚᱝ ᱱᱚᱱ ᱴᱤᱪᱤᱝ ᱯᱳᱥᱴ ᱨᱮ, ᱱᱚᱣᱟ ᱨᱮ ᱡᱚᱛᱷᱟᱡᱚᱛᱷᱚ ᱡᱟᱛᱮ ᱨᱤᱡᱟᱨᱵᱷᱮᱥᱚᱱ ᱨᱮᱱᱟᱜ ᱥᱤᱥᱴᱮᱢ ᱯᱚᱞᱤᱥᱤ ᱡᱟᱛᱮ ᱠᱚ ᱢᱟᱱᱟᱣ ᱫᱟᱲᱮᱭᱟᱜ ᱢᱟ, ᱡᱟᱛᱮ ᱠᱚᱨᱮ ᱚᱱᱟ ᱥᱮᱱᱴᱨᱟᱞ ᱜᱚᱵᱷᱚᱨᱱᱢᱮᱱᱴ ᱨᱮᱱᱟᱜ ᱡᱟᱦᱟᱸ ᱠᱟᱱᱟ ᱨᱩᱞᱥ ᱠᱟᱱᱟ, ᱨᱳᱥᱴᱟᱨ ᱠᱟᱱᱟ, ᱱᱚᱣᱟ ᱴᱷᱤᱠ ᱴᱷᱟᱠ ᱡᱟᱛᱮ ᱢᱮᱱᱴᱮᱱ ᱜᱟᱱᱚᱜ ᱢᱟ᱾ ᱪᱮᱫᱟᱜ ᱥᱮ ᱵᱚᱦᱩ ᱥᱚᱢᱚᱭ ᱧᱮᱞ ᱟᱠᱟᱱᱟ, ᱮᱴᱟᱜ ᱮᱴᱟᱜ ᱥᱚᱢᱚᱭ ᱧᱮᱞ ᱟᱠᱟᱱᱟ, ᱚᱸᱰᱮ ᱠᱤᱱᱛᱩ ᱩᱱᱠᱩᱣᱟᱜ ᱨᱳᱥᱴᱟᱨ ᱢᱮᱱᱴᱮᱱ ᱨᱮ ᱛᱷᱚᱲᱟ ᱚᱥᱚᱝᱜᱚᱛᱤ ᱧᱮᱞ ᱟᱠᱟᱱᱟ, ᱡᱮ ᱦᱟᱱᱛᱮ ᱱᱟᱛᱮ ᱟᱠᱟᱫᱟ ᱠᱚ᱾ ᱯᱷᱚᱞᱮ ᱱᱚᱜᱼᱚ ᱱᱟ ᱢᱤᱫᱴᱮᱡ ᱫᱟᱹᱵᱤ ᱵᱤᱥᱥᱚ ᱵᱷᱟᱨᱚᱛᱤ ᱨᱮ ᱱᱟᱦᱟᱜ ᱠᱤᱪᱷᱩ ᱫᱤᱱ ᱞᱟᱦᱟᱨᱮ ᱢᱤᱫᱴᱮᱡ ᱮᱰ ᱠᱚ ᱩᱰᱩᱠ ᱠᱟᱫᱟ ᱱᱚᱱ ᱴᱤᱪᱤᱝ ᱯᱳᱥᱴ ᱞᱟᱹᱜᱤᱫ᱾ ᱟᱫᱚ ᱚᱸᱰᱮ ᱦᱚᱸ ᱧᱮᱞᱚᱜᱼᱟ ᱡᱮ ᱵᱤᱵᱷᱤᱱᱱᱚ ᱥᱚᱢᱚᱭ ᱡᱮ ᱱᱚᱜᱼᱚ ᱩᱱᱠᱩ ᱠᱤᱱᱛᱩ ᱚᱱᱟ ᱚᱥᱚᱝᱜᱚᱛᱤ ᱢᱮᱱᱟᱜᱼᱟ ᱚᱱᱟ ᱨᱳᱥᱴᱟᱨ ᱢᱮᱱᱴᱮᱱ ᱨᱮ᱾ ᱟᱫᱚ ᱱᱚᱜᱼᱚ ᱱᱟ ᱡᱟᱛᱮ ᱡᱚᱛᱷᱟᱡᱚᱛᱷᱚ ᱵᱷᱟᱵᱮ ᱥᱤᱥᱴᱮᱢ ᱠᱚ ᱢᱮᱱᱴᱮᱱ ᱢᱟ, ᱱᱚᱜᱼᱚ ᱱᱚᱣᱟ ᱫᱟᱹᱵᱤ ᱛᱮᱦᱮᱧᱟᱜ ᱨᱮ ᱛᱟᱦᱮᱸ ᱠᱟᱱᱟ᱾ ᱟᱨ ᱚᱱᱟ ᱥᱟᱶᱛᱮ ᱵᱤᱥᱮᱥ ᱠᱚᱨᱮ ᱥᱟᱱᱛᱟᱞᱤ ᱰᱤᱯᱟᱨᱴᱢᱮᱱᱴ ᱨᱮ ᱡᱟᱦᱟᱸ ᱢᱤᱫᱴᱮᱡ ᱯᱨᱚᱯᱷᱮᱥᱚᱨᱟᱜ ᱯᱳᱥᱴ ᱯᱷᱟᱸᱠᱟ ᱟᱠᱟᱱᱟ ᱱᱤᱛᱚᱝ, ᱟᱫᱚ ᱚᱱᱟ ᱠᱷᱟᱹᱛᱤᱨ ᱛᱮ ᱯᱨᱚᱯᱷᱮᱥᱚᱨᱟᱜ ᱯᱳᱥᱴ ᱯᱷᱟᱸᱠᱟ ᱟᱠᱟᱱᱟ ᱵᱚᱞᱛᱮ ᱢᱤᱫᱴᱮᱡ ᱯᱨᱚᱯᱷᱮᱥᱚᱨ ᱵᱟᱹᱱᱩᱭᱟ, ᱵᱟᱹᱱᱩᱭᱟ ᱵᱚᱞᱛᱮ ᱦᱚᱭᱛᱳ ᱪᱟᱹᱠᱨᱤ ᱟᱲᱟᱜ ᱠᱟᱛᱮ ᱫᱟᱹᱲ ᱟᱠᱟᱫᱟᱭ᱾ ᱟᱫᱚ ᱚᱱᱟ ᱯᱨᱚᱯᱷᱮᱥᱚᱨᱟᱜ ᱢᱤᱫᱴᱮᱡ ᱯᱳᱥᱴ ᱯᱷᱟᱸᱠᱟ ᱟᱠᱟᱱᱟ, ᱟᱫᱚ ᱚᱱᱟ ᱠᱷᱟᱹᱛᱤᱨ ᱛᱮ ᱠᱞᱟᱥ ᱢᱤᱫᱴᱮᱡ ᱦᱮᱢᱯᱟᱨ ᱦᱩᱭᱩᱜ ᱠᱟᱱᱟ ᱵᱷᱟᱜᱮ ᱨᱚᱠᱚᱢ᱾ ᱚᱱᱟ ᱯᱳᱥᱴ, ᱴᱤᱪᱤᱝ ᱯᱳᱥᱴ ᱨᱮ ᱯᱨᱚᱯᱷᱮᱥᱚᱨ ᱡᱟᱛᱮ ᱤᱢᱤᱰᱤᱭᱮᱴ ᱱᱤᱭᱳᱜᱽ ᱦᱩᱭᱩᱜ, ᱚᱱᱟ ᱥᱟᱶᱛᱮ ᱟᱨᱚ ᱥᱟᱯᱳᱨᱴᱤᱝ ᱱᱚᱱ ᱴᱤᱪᱤᱝ ᱥᱴᱟᱯ ᱠᱚ ᱡᱟᱛᱮ ᱚᱸᱰᱮ ᱦᱚᱸ ᱱᱤᱭᱳᱜᱽ ᱜᱟᱱᱚᱜ, ᱱᱚᱜᱼᱚ ᱱᱚᱣᱟ ᱫᱟᱹᱵᱤ, ᱢᱚᱬᱮ ᱫᱚᱯᱷᱟ ᱫᱟᱹᱵᱤ ᱛᱮᱦᱮᱧᱟᱜ ᱛᱟᱦᱮᱸ ᱠᱟᱱᱟ᱾ ᱛᱮᱦᱮᱧᱟᱜ ᱱᱚᱣᱟ ᱟᱯᱮᱭᱟᱜ ᱱᱚᱣᱟ ᱰᱮᱯᱩᱴᱮᱥᱚᱱ ᱡᱟᱦᱟᱸ ᱯᱮ ᱥᱟᱯᱲᱟᱣ ᱞᱮᱫ, ᱱᱚᱣᱟ ᱰᱮᱯᱩᱴᱮᱥᱚᱱ ᱨᱮ ᱵᱤᱥᱮᱥ ᱠᱚᱨᱮ ᱡᱟᱦᱟᱸᱭ ᱞᱟᱹᱜᱤᱫ ᱟᱯᱮ ᱯᱮ ᱞᱟᱹᱲᱦᱟᱹᱭ ᱠᱟᱱ ᱛᱟᱦᱮᱸᱫ, ᱞᱟᱹᱲᱦᱟᱹᱭ ᱠᱟᱱᱟ, ᱩᱱᱠᱩ ᱠᱚ ᱛᱤᱱᱟᱹᱜ ᱜᱟᱱ ᱱᱚᱰᱮ ᱥᱮᱞᱮᱫ ᱠᱚ ᱛᱟᱦᱮᱸ ᱠᱟᱱᱟ, ᱥᱮ ᱩᱱᱠᱩᱣᱟᱜ ᱢᱚᱱᱮ ᱚᱠᱟ ᱞᱮᱠᱟ ᱚᱨᱚᱜ ᱠᱟᱱ ᱛᱟᱠᱚᱣᱟ ᱥᱮ ᱵᱟᱝ, ᱱᱚᱣᱟ ᱚᱠᱟ ᱞᱮᱠᱟ ᱟᱢᱮᱢ ᱧᱮᱞ ᱠᱮᱫᱟ ᱛᱮᱦᱮᱧᱟᱜ? ᱟᱹᱰᱤ ᱢᱤᱫᱴᱤᱡ ᱫᱩᱠ ᱨᱮᱱᱟᱜ ᱠᱟᱛᱷᱟ ᱡᱮ ᱱᱚᱝᱠᱟ ᱞᱮᱠᱟ ᱡᱟᱦᱟᱸᱭ ᱞᱟᱹᱜᱤᱫ ᱞᱮ ᱞᱟᱹᱲᱦᱟᱹᱭ ᱠᱟᱱᱟ, ᱛᱮᱦᱮᱧ ᱥᱩᱫᱷᱩ ᱵᱟᱝ ᱫᱚ, ᱱᱤᱛᱚᱝ ᱫᱚ ᱵᱟᱝ, ᱞᱟᱦᱟ ᱛᱮᱦᱚᱸ ᱵᱤᱥᱮᱥ ᱠᱚᱨᱮ ᱥᱟᱱᱛᱟᱞᱤ ᱰᱤᱯᱟᱨᱴᱢᱮᱱᱴ ᱡᱚᱠᱷᱚᱱ ᱛᱮᱭᱟᱨᱚᱜᱼᱟ, ᱟᱹᱣᱨᱤ ᱚᱱᱟᱨᱥ ᱨᱮᱱᱟᱜ ᱠᱳᱨᱥ ᱪᱟᱹᱞᱩᱜᱼᱟ, ᱛᱚᱠᱷᱚᱱ ᱦᱚᱸ ᱞᱟᱹᱲᱦᱟᱹᱭ ᱠᱟᱱᱟ ᱫᱤᱨᱜᱷᱚᱫᱤᱱ ᱫᱷᱚᱨᱮ᱾ ᱞᱟᱹᱲᱦᱟᱹᱭ ᱛᱮᱜᱮ ᱚᱱᱟ ᱢᱤᱫᱴᱤᱡ ᱟᱵᱚᱣᱟᱜ ᱡᱟᱦᱟᱸ ᱵᱚᱱ ᱠᱚᱭ ᱞᱮᱫᱟ, ᱥᱟᱱᱛᱟᱞᱤ ᱚᱱᱟᱨᱥ, ᱥᱟᱱᱛᱟᱞᱤ ᱯᱟᱹᱨᱥᱤ ᱥᱟᱶᱦᱮᱫ ᱪᱟᱹᱞᱩ ᱞᱟᱹᱜᱤᱫ, ᱚᱱᱟ ᱠᱤᱱᱛᱩ ᱩᱱ ᱥᱚᱢᱚᱭ ᱨᱮ ᱞᱟᱹᱲᱦᱟᱹᱭ ᱠᱟᱫᱟ ᱚᱱᱟ ᱧᱟᱢ ᱞᱟᱹᱜᱤᱫ᱾ ᱛᱚ ᱛᱤᱦᱤᱧ ᱦᱚᱸ ᱱᱚᱝᱠᱟ ᱧᱮᱞ ᱮᱱᱟ, ᱛᱤᱦᱤᱧᱟᱜ ᱱᱚᱣᱟ ᱢᱮᱢᱳᱨᱮᱱᱰᱟᱢ ᱡᱮ ᱰᱮᱯᱩᱴᱮᱥᱚᱱ ᱮᱢ ᱨᱮ ᱥᱟᱱᱛᱟᱞᱤ ᱰᱤᱯᱟᱨᱴᱢᱮᱱᱴ ᱡᱟᱦᱟᱸ ᱢᱤᱫᱴᱮᱡ ᱥᱴᱩᱰᱮᱱᱴ ᱢᱤᱫᱴᱮᱡ ᱜᱨᱩᱯ ᱢᱮᱱᱟᱜ ᱠᱟᱫᱟ, ᱟᱞᱮ ᱱᱚᱰᱮ ᱟᱯᱤᱞ ᱞᱮ ᱫᱚᱦᱚ ᱞᱮᱫᱟ ᱩᱱᱠᱩ ᱴᱷᱮᱡ, ᱵᱤᱥᱮᱥ ᱠᱚᱨᱮ ᱤᱧ ᱢᱟᱱᱮ ᱯᱷᱳᱨᱟᱢ ᱯᱟᱦᱴᱟ ᱠᱷᱚᱱ ᱤᱧ ᱟᱯᱤᱞ ᱞᱮᱫ ᱠᱚᱣᱟ ᱥᱴᱩᱰᱮᱱᱴ ᱠᱚ, ᱡᱮ ᱟᱯᱮ ᱦᱚᱸ ᱥᱩᱨᱩᱜ ᱯᱮ, ᱡᱟᱜᱮ ᱱᱚᱣᱟ ᱛᱚ ᱟᱵᱚᱣᱟᱜ ᱵᱤᱥᱥᱚ ᱵᱷᱟᱨᱚᱛᱤ ᱨᱮᱱᱟᱜ ᱱᱚᱣᱟ ᱡᱤᱱᱤᱥ ᱫᱚ ᱤᱧᱟᱹᱜ ᱮᱥᱠᱟᱨᱟᱜ ᱫᱚ ᱵᱟᱝ ᱠᱟᱱᱟ, ᱥᱮ ᱚᱠᱚᱭᱟᱜ ᱦᱚᱸ ᱵᱮᱠᱛᱤᱜᱚᱛᱚ ᱚᱠᱚᱭᱟᱜ ᱡᱤᱱᱤᱥ ᱦᱚᱸ ᱵᱟᱝ ᱠᱟᱱᱟ, ᱥᱟᱱᱟᱢ ᱠᱚᱣᱟᱜ ᱠᱟᱱᱟ᱾ ᱟᱫᱚ ᱱᱚᱣᱟ ᱞᱟᱲᱟᱣᱱᱟ ᱨᱮ, ᱱᱚᱣᱟ ᱛᱮᱦᱮᱧᱟᱜ ᱰᱮᱯᱩᱴᱮᱥᱚᱱ ᱨᱮ ᱥᱮ ᱱᱚᱣᱟ ᱡᱟᱦᱟᱸ ᱵᱚᱱ ᱠᱷᱚᱡᱚᱜ ᱠᱟᱱᱟ, ᱱᱚᱣᱟ ᱞᱟᱹᱜᱤᱫ ᱥᱟᱱᱟᱢ ᱦᱚᱲ ᱫᱮ ᱫᱮᱞᱟ ᱦᱩᱭ ᱞᱮᱱᱟ, ᱵᱤᱥᱮᱥ ᱠᱚᱨᱮ ᱵᱤᱥᱥᱚ ᱵᱷᱟᱨᱚᱛᱤ ᱨᱮᱱ ᱥᱴᱩᱰᱮᱱᱴ ᱠᱚ᱾ ᱟᱫᱚ ᱱᱩᱠᱩ ᱠᱤᱱᱛᱩ ᱛᱮᱦᱮᱧ ᱢᱤᱫ ᱵᱟᱨ ᱜᱤᱫᱽᱨᱟᱹ ᱯᱨᱚᱛᱷᱚᱢ ᱥᱮᱫ ᱛᱮᱠᱚ ᱦᱮᱡ ᱞᱮᱱ ᱨᱮᱦᱚᱸ, ᱢᱤᱫ ᱵᱟᱨ ᱠᱚᱲᱟ ᱠᱚ ᱩᱭᱩᱝ ᱦᱚᱴᱚ ᱠᱟᱫᱟ, ᱢᱮᱱᱠᱷᱟᱱ ᱠᱚ ᱡᱚᱠᱷᱚᱱ ᱯᱨᱳᱜᱨᱟᱢ ᱮᱦᱚᱵᱚᱜ ᱞᱟᱦᱟ ᱨᱮᱜᱮ ᱩᱱᱠᱩ ᱫᱚ ᱠᱤᱱᱛᱩ ᱥᱟᱱᱟᱢ ᱠᱚ ᱫᱟᱹᱲ ᱪᱟᱵᱟ ᱠᱮᱫᱟ᱾ ᱚᱠᱚᱭ ᱜᱮ ᱵᱟᱠᱚ, ᱵᱟᱨᱭᱟ ᱜᱟᱱ ᱠᱚᱲᱟ ᱠᱤᱱ ᱦᱮᱡ ᱞᱮᱱᱟ, ᱚᱱᱟ ᱠᱚ ᱧᱮᱞ ᱵᱟᱲᱟ ᱠᱮᱫ ᱠᱤᱱ ᱫᱟᱹᱲ ᱠᱮᱫᱟ᱾ ᱛᱚ ᱱᱚᱜᱼᱚᱭ ᱡᱮ ᱢᱤᱫᱴᱮᱡ ᱥᱟᱱᱛᱟᱞᱤ ᱰᱤᱯᱟᱨᱴᱢᱮᱱᱴ ᱞᱟᱹᱜᱤᱫ, ᱵᱤᱥᱥᱚ ᱵᱷᱟᱨᱚᱛᱤ ᱞᱟᱹᱜᱤᱫ ᱱᱩᱱᱟᱹᱜ ᱜᱟᱱ ᱠᱚᱭᱮᱠ ᱥᱚ ᱠᱚᱲᱟ ᱠᱩᱲᱤ ᱢᱮᱱᱟᱜ ᱠᱚᱣᱟ ᱱᱤᱛᱚᱝ ᱵᱤᱥᱥᱚ ᱵᱷᱟᱨᱚᱛᱤ ᱨᱮ, ᱱᱚᱣᱟ ᱱᱤᱛᱚᱝ ᱠᱤᱱᱛᱩ ᱩᱱᱠᱩ ᱚᱠᱚᱭ ᱦᱚᱸ ᱵᱟᱠᱚ ᱥᱩᱨ ᱞᱮᱱᱟ᱾ ᱚᱛᱷᱚᱪᱚ ᱱᱩᱠᱩ ᱟᱠᱚᱣᱟᱜ ᱥᱩᱨ ᱨᱮᱱᱟᱜ ᱢᱤᱫᱴᱮᱱ ᱟᱹᱰᱤ ᱢᱟᱨᱟᱝ ᱫᱟᱣ ᱛᱟᱦᱮᱸ ᱠᱟᱱᱟ, ᱢᱤᱫᱴᱮᱡ ᱟᱠᱚᱣᱟᱜ ᱵᱤᱥᱥᱚ ᱵᱷᱟᱨᱚᱛᱤ ᱨᱮᱱ ᱜᱤᱫᱽᱨᱟᱹ ᱟᱠᱚ ᱞᱟᱹᱜᱤᱫ, ᱵᱤᱥᱥᱚ ᱵᱷᱟᱨᱚᱛᱤ ᱥᱴᱩᱰᱮᱱᱴ ᱟᱠᱚᱣᱟᱜ ᱰᱤᱯᱟᱨᱴᱢᱮᱱᱴ ᱞᱟᱹᱜᱤᱫ, ᱥᱟᱱᱛᱟᱞᱤ ᱰᱤᱯᱟᱨᱴᱢᱮᱱᱴ ᱵᱤᱥᱮᱥᱚᱛᱚ ᱡᱩᱫᱤ ᱞᱟᱹᱭ ᱜᱟᱱᱚᱜᱼᱟ, ᱥᱮ ᱥᱩᱫᱷᱩ ᱢᱟᱛᱨᱚ ᱥᱟᱱᱛᱟᱞᱤ ᱰᱤᱯᱟᱨᱴᱢᱮᱱᱴ ᱵᱟᱝ, ᱜᱚᱴᱟ ᱵᱤᱥᱥᱚ ᱵᱷᱟᱨᱚᱛᱤ ᱨᱮᱱ ᱥᱟᱱᱟᱢ ᱜᱮ ᱱᱩᱠᱩ ᱚᱱᱮᱠ ᱥᱚᱢᱚᱭ ᱠᱚ ᱢᱮᱱᱟ ᱡᱮ ᱦᱚᱭᱛᱳ ᱠᱞᱟᱥ ᱦᱮᱢᱯᱟᱨᱚᱜ ᱚᱱᱟ ᱠᱷᱟᱹᱛᱤᱨ ᱛᱮ ᱵᱟᱞᱮ ᱦᱮᱡ ᱞᱮᱱᱟ, ᱢᱮᱱᱠᱷᱟᱱ ᱟᱞᱮ ᱱᱚᱝᱠᱟ ᱢᱤᱫᱴᱮᱡ ᱴᱟᱭᱤᱢ ᱞᱮ ᱠᱚᱨᱟᱣ ᱞᱮᱫᱟ, ᱩᱱᱠᱩᱣᱟᱜ 12ᱴᱟ ᱫᱷᱟᱹᱵᱤᱡ ᱠᱞᱟᱥ ᱪᱟᱞᱟᱜ ᱠᱟᱱᱟ, ᱥᱮᱛᱟᱜ ᱠᱷᱚᱱ 12ᱴᱟ ᱫᱷᱟᱹᱵᱤᱡ ᱠᱞᱟᱥ ᱪᱟᱞᱟᱜ ᱠᱟᱱᱟ᱾ ᱠᱞᱟᱥ ᱯᱚᱨ ᱩᱱᱠᱩ 12:30, 1ᱴᱟ ᱥᱚᱢᱚᱭ ᱱᱩᱠᱩ ᱠᱚ ᱥᱮᱴᱮᱨ ᱫᱟᱲᱮ ᱠᱚᱜᱼᱟ, ᱪᱮᱫᱟᱜ ᱥᱮ ᱩᱱᱠᱩᱣᱟᱜ ᱠᱞᱟᱥ ᱵᱟᱝ ᱦᱮᱢᱯᱟᱨ ᱠᱟᱛᱮ ᱩᱱᱠᱩ ᱥᱮᱴᱮᱨ ᱫᱟᱲᱮ ᱠᱚᱜᱼᱟ᱾ ᱢᱮᱱᱠᱷᱟᱱ ᱩᱱᱠᱩ ᱪᱮᱫ ᱠᱷᱟᱹᱛᱤᱨ ᱛᱮ ᱪᱚ, ᱪᱮᱫ ᱵᱚᱛᱚᱨ ᱛᱮ ᱪᱚ, ᱩᱱᱠᱩ ᱜᱤᱫᱽᱨᱟᱹ ᱚᱠᱚᱭ ᱦᱚᱸ ᱠᱤᱱᱛᱩ ᱥᱴᱩᱰᱮᱱᱴ ᱵᱟᱝ ᱠᱚ ᱥᱮᱴᱮᱨ ᱞᱮᱱᱟ᱾ ᱥᱴᱟᱯ ᱢᱟ ᱛᱚ ᱵᱟᱝ ᱜᱮ, ᱢᱤᱫᱴᱮᱡ ᱥᱴᱟᱯ ᱩᱭᱩᱝ ᱠᱚᱨᱮ ᱫᱟᱹᱲ ᱛᱟᱵ ᱠᱮᱫᱟᱭ, ᱡᱮ ᱯᱨᱚᱯᱷᱮᱥᱟᱨ ᱥᱴᱟᱯ, ᱧᱩᱛᱩᱢ ᱫᱚ ᱵᱟᱹᱧ ᱞᱟᱹᱭ ᱛᱟᱭᱟ, ᱟᱹᱰᱤ ᱢᱟᱨᱟᱝ ᱥᱤᱱᱤᱭᱟᱨ ᱯᱨᱚᱯᱷᱮᱥᱟᱨ ᱠᱟᱱᱟᱭ, ᱩᱭᱩᱝ ᱵᱟᱲᱟ ᱠᱟᱛᱮ ᱩᱱᱤ ᱦᱚᱸᱭ ᱫᱟᱹᱲ ᱠᱮᱫᱟ᱾ ᱟᱫᱚ ᱱᱚᱜᱼᱚ ᱱᱚᱝᱠᱟ ᱟᱹᱰᱤ ᱫᱩᱠ ᱨᱮᱱᱟᱜ ᱠᱟᱛᱷᱟ ᱡᱮ ᱵᱤᱥᱥᱚ ᱵᱷᱟᱨᱚᱛᱤ ᱨᱮᱱ ᱥᱴᱟᱯ ᱮᱵᱚᱝ ᱵᱤᱥᱥᱚ ᱵᱷᱟᱨᱚᱛᱤ ᱨᱮᱱ ᱥᱴᱩᱰᱮᱱᱴ ᱠᱤᱱᱛᱩ ᱵᱟᱠᱚ ᱥᱮᱴᱮᱨ ᱞᱮᱱᱟ, ᱵᱟᱠᱚ ᱥᱮᱞᱮᱫ ᱞᱮᱱᱟ᱾ ᱚᱛᱷᱚᱪᱚ ᱤᱧ ᱩᱱᱠᱩᱣᱟᱜ ᱜᱨᱩᱯ ᱨᱮ ᱵᱟᱨ ᱵᱟᱨ ᱟᱯᱤᱞ ᱞᱤᱫᱟᱹᱧ, ᱵᱟᱨ ᱵᱟᱨᱤᱧ ᱦᱚᱦᱚᱣᱟᱫ ᱠᱚ ᱛᱟᱦᱮᱱᱟ ᱡᱟᱛᱮ ᱠᱚᱨᱮ ᱱᱚᱰᱮ ᱠᱚ ᱥᱮᱞᱮᱫᱚᱜ ᱢᱟ᱾ ᱟᱫᱚ ᱱᱚᱣᱟ ᱫᱚ ᱦᱚᱭᱛᱳ ᱥᱴᱩᱰᱮᱱᱴ ᱠᱚᱣᱟᱜ ᱫᱳᱥ ᱫᱚ ᱠᱟᱱ ᱟᱨ ᱵᱟᱝ ᱠᱟᱱ, ᱚᱱᱟ ᱫᱚ ᱵᱟᱹᱧ ᱵᱟᱲᱟᱭ ᱠᱟᱱᱟ᱾ ᱢᱮᱱᱠᱷᱟᱱ ᱵᱤᱥᱥᱚ ᱵᱷᱟᱨᱚᱛᱤ ᱨᱮᱱ ᱱᱚᱝᱠᱟ VC, vice chancellor, ᱱᱚᱝᱠᱟ ᱢᱤᱫᱴᱮᱡ ᱰᱤᱠᱴᱮᱴᱚᱨᱥᱤᱯ ᱪᱟᱞᱟᱜ ᱠᱟᱱᱟ, ᱱᱚᱝᱠᱟ ᱢᱤᱫᱴᱮᱡ ᱱᱳᱭᱨᱟᱡᱽᱡᱚ ᱢᱤᱫᱴᱮᱡ ᱵᱮᱯᱟᱨ ᱪᱟᱞᱟᱜ ᱠᱟᱱᱟ, ᱡᱚᱠᱷᱚᱱ ᱜᱮ ᱡᱟᱦᱟᱸᱭ ᱜᱮ ᱦᱚᱭᱛᱳ ᱟᱡ ᱵᱤᱨᱳᱫᱷ ᱨᱮ ᱱᱚᱰᱮ ᱨᱚᱲ ᱠᱚ ᱪᱟᱞᱟᱜ ᱠᱟᱱᱟ ᱥᱮ ᱠᱤᱪᱷᱩ ᱦᱚᱭᱛᱳ ᱠᱟᱛᱷᱟ ᱠᱚ ᱞᱟᱹᱭᱫᱟ, ᱛᱚᱠᱷᱚᱱ ᱩᱱᱠᱩᱭ ᱥᱟᱥᱯᱮᱱᱰ ᱮᱫ ᱠᱚᱣᱟ ᱠᱤᱝᱵᱟ ᱩᱱᱠᱩ ᱡᱟᱦᱟᱸ ᱞᱮᱠᱟ ᱯᱟᱱᱤᱥᱢᱮᱱᱴ ᱮ ᱮᱢᱟ ᱠᱚ ᱠᱟᱱᱟ᱾ ᱟᱫᱚ ᱡᱟᱜᱮ ᱱᱚᱣᱟ ᱫᱚ ᱥᱴᱟᱯ ᱠᱚ ᱠᱷᱮᱛᱨᱮ ᱦᱚᱭᱛᱳ ᱵᱚᱛᱚᱨᱟᱱᱟᱜ ᱛᱟᱦᱮᱸ ᱠᱟᱱᱟ, ᱢᱮᱱᱠᱷᱟᱱ ᱥᱴᱩᱰᱮᱱᱴ ᱠᱚᱣᱟᱜ ᱫᱚ ᱱᱚᱣᱟ ᱫᱚ ᱥᱚᱢᱚᱥᱥᱟ ᱫᱚ ᱵᱟᱹᱱᱩᱜᱼᱟ᱾ ᱥᱴᱩᱰᱮᱱᱴ ᱠᱚᱫᱚ ᱟᱠᱚᱣᱟᱜ ᱱᱚᱰᱮ ᱵᱷᱟᱹᱞᱟᱹᱭ ᱞᱟᱹᱜᱤᱫ ᱢᱤᱫᱴᱤᱡ, ᱥᱴᱩᱰᱮᱱᱴ ᱠᱚᱫᱚ ᱰᱤᱢᱟᱱᱰ ᱠᱚ ᱪᱟᱞᱟᱣ ᱫᱟᱲᱮᱭᱟᱜᱼᱟ᱾ ᱥᱴᱩᱰᱮᱱᱴ ᱠᱚ, ᱵᱤᱥᱮᱥ ᱠᱚᱨᱮ ᱥᱟᱱᱛᱟᱞᱤ ᱰᱤᱯᱟᱨᱴᱢᱮᱱᱴ ᱨᱮᱱᱟᱜ ᱠᱞᱟᱥᱨᱩᱢ, ᱥᱟᱱᱛᱟᱞᱤ ᱰᱤᱯᱟᱨᱴᱢᱮᱱᱴ ᱨᱮᱱᱟᱜ ᱯᱚᱨᱤᱠᱟᱴᱷᱟᱢᱳ, ᱱᱚᱜᱼᱚ ᱱᱚᱣᱟ ᱠᱟᱛᱷᱟ ᱡᱚᱠᱷᱚᱱ ᱞᱟᱹᱞᱟᱹᱭ ᱦᱩᱭᱩᱜ ᱠᱟᱱᱟ, ᱥᱮ ᱥᱚᱝᱜᱤᱛ ᱵᱷᱚᱵᱚᱱ, ᱥᱚᱝᱜᱤᱛ ᱵᱷᱚᱵᱚᱱ ᱫᱚ ᱟᱞᱮ ᱫᱚ ᱟᱨ ᱵᱟᱞᱮ ᱯᱟᱲᱟᱜᱼᱟ, ᱟᱵᱚ ᱥᱚᱢᱟᱡᱽ ᱨᱮᱱᱟᱜ ᱤᱭᱟᱹ ᱠᱟᱱᱟ, ᱟᱵᱚ ᱥᱚᱢᱟᱡᱽ ᱨᱮᱱᱟᱜ ᱡᱤᱱᱤᱥ ᱡᱟᱛᱮ ᱥᱟᱵ ᱫᱚᱦᱚ ᱜᱟᱱᱚᱜ ᱢᱟ᱾ ᱟᱫᱚ ᱱᱚᱜᱼᱚ ᱱᱚᱣᱟ ᱡᱤᱱᱤᱥ ᱩᱱᱠᱩᱣᱟᱜ ᱦᱚᱸ ᱢᱤᱫᱴᱤᱡ ᱰᱤᱢᱟᱱᱰ ᱛᱟᱦᱮᱸ ᱠᱟᱱᱟ ᱟᱠᱚᱣᱟᱜ ᱯᱟᱦᱴᱟ ᱠᱷᱚᱱ, ᱥᱮ ᱱᱚᱜᱼᱚ ᱱᱚᱣᱟ ᱥᱟᱱᱛᱟᱲᱤ ᱰᱤᱯᱟᱨᱴᱢᱮᱱᱴ ᱰᱮᱵᱷᱞᱚᱯᱢᱮᱱᱴ ᱞᱟᱹᱜᱤᱫ ᱡᱟᱦᱟᱸ ᱯᱚᱨᱤᱠᱟᱴᱷᱟᱢᱳ ᱛᱮᱭᱟᱨ ᱞᱟᱹᱜᱤᱫ, ᱚᱱᱟ ᱞᱟᱹᱜᱤᱫ ᱩᱱᱠᱩᱣᱟᱜ ᱦᱚᱸ ᱰᱤᱢᱟᱱᱰ ᱠᱟᱱᱟ᱾ ᱯᱷᱚᱞᱮ ᱥᱴᱩᱰᱮᱱᱴ ᱠᱚᱣᱟᱜ ᱫᱚ ᱱᱚᱣᱟ ᱫᱚ ᱢᱤᱫᱴᱤᱡ ᱟᱠᱚᱣᱟᱜ ᱦᱚᱸ ᱰᱤᱢᱟᱱᱰ ᱠᱟᱱᱟ, ᱱᱚᱣᱟ ᱨᱮᱠᱚ ᱥᱮᱞᱮᱫ ᱫᱟᱲᱮ ᱠᱚᱜᱼᱟ, ᱱᱩᱠᱩᱣᱟᱜ ᱫᱚ ᱵᱚᱛᱚᱨ ᱛᱟᱦᱮᱸ ᱨᱮᱱᱟᱜ ᱠᱳᱱᱳ ᱩᱪᱤᱛ ᱵᱟᱝ ᱠᱟᱱ ᱛᱟᱦᱮᱸ ᱠᱟᱱᱟ᱾ ᱟᱞᱮ ᱦᱚᱸᱛᱚ ᱵᱤᱥᱥᱚ ᱵᱷᱟᱨᱚᱛᱤ ᱡᱚᱠᱷᱚᱱ ᱥᱟᱱᱛᱟᱞᱤ ᱰᱤᱯᱟᱨᱴᱢᱮᱱᱴ ᱟᱛᱮ ᱞᱮ ᱞᱟᱹᱲᱦᱟᱹᱭ ᱠᱟᱱ ᱛᱟᱦᱮᱱᱟ, ᱛᱚᱠᱷᱚᱱ ᱫᱚ ᱟᱞᱮ ᱦᱚᱸᱛᱚ ᱥᱴᱩᱰᱮᱱᱴ ᱠᱟᱱᱟᱞᱮ, ᱵᱤᱵᱷᱤᱱᱱᱚ ᱯᱟᱦᱴᱟ ᱨᱮᱱ, ᱵᱤᱵᱷᱤᱱᱱᱚ ᱠᱞᱟᱥ ᱨᱮᱱ, ᱵᱤᱵᱷᱤᱱᱱᱚ ᱤᱭᱟᱨ ᱨᱮᱱ ᱥᱴᱩᱰᱮᱱᱴ ᱞᱮ ᱛᱟᱦᱮᱸ ᱠᱟᱱᱟ᱾ ᱛᱟᱦᱚᱞᱮ ᱱᱚᱣᱟ ᱫᱚ ᱵᱚᱛᱚᱨ ᱨᱮᱱᱟᱜ ᱪᱮᱫ ᱦᱚᱸ ᱵᱟᱝ ᱛᱟᱦᱮᱸ ᱠᱟᱱᱟ᱾ ᱢᱮᱱᱠᱷᱟᱱ ᱫᱩᱠ ᱨᱮᱱᱟᱜ ᱵᱤᱥᱚᱭ, ᱡᱟᱦᱟᱸ ᱟᱥᱟ ᱟᱞᱮ ᱞᱮ ᱛᱮᱭᱟᱨ ᱨᱟᱠᱟᱵ ᱞᱮᱫᱟ, ᱡᱟᱦᱟᱸ ᱵᱤᱥᱥᱚ ᱵᱷᱟᱨᱚᱛᱤ ᱨᱮᱱᱟᱜ ᱱᱚᱣᱟ ᱥᱴᱩᱰᱮᱱᱴ ᱮᱱᱰ ᱥᱴᱟᱯ ᱮᱥᱳᱥᱤᱭᱮᱥᱚᱱ ᱡᱟᱦᱟᱸ ᱞᱮ ᱛᱮᱭᱟᱨ ᱞᱮᱫᱟ, ᱡᱟᱦᱟᱸ ᱫᱚ ᱟᱞᱮ ᱟᱵᱚ ᱦᱚᱲ ᱠᱚᱣᱟᱜ ᱟᱹᱭᱫᱟᱹᱨ ᱧᱟᱢ ᱞᱟᱹᱜᱤᱫ, ᱞᱟᱹᱲᱦᱟᱹᱭ ᱞᱟᱹᱜᱤᱫ ᱱᱚᱣᱟ ᱢᱤᱫᱴᱮᱡ ᱮᱥᱳᱥᱤᱭᱮᱥᱚᱱ ᱛᱮᱭᱟᱨ ᱞᱮᱱᱟ᱾ ᱟᱹᱰᱤ ᱫᱩᱠ ᱨᱮᱱᱟᱜ ᱠᱟᱛᱷᱟ, ᱚᱱᱟ ᱟᱥᱟ ᱨᱮᱱ ᱥᱴᱩᱰᱮᱱᱴ ᱠᱚ ᱥᱮ ᱥᱴᱟᱯ ᱠᱚ ᱢᱤᱫᱴᱮᱡ ᱦᱚᱸ ᱵᱟᱝ ᱠᱚ ᱥᱮᱴᱮᱨ ᱞᱮᱱᱟ᱾ ᱱᱚᱣᱟ ᱫᱚ ᱟᱹᱰᱤ ᱫᱩᱠ ᱨᱮᱱᱟᱜ ᱠᱟᱛᱷᱟ ᱠᱟᱱᱟ, ᱟᱹᱰᱤ ᱱᱚᱣᱟ ᱫᱚ ᱞᱟᱡᱟᱣ ᱦᱚᱸ ᱞᱟᱡᱟᱣ ᱨᱮᱱᱟᱜ ᱠᱟᱛᱷᱟ ᱠᱟᱱᱟ᱾ ᱪᱮᱫᱟᱜ ᱥᱮ ᱩᱱᱟᱹᱜ ᱜᱟᱱ ᱥᱴᱩᱰᱮᱱᱴ ᱟᱵᱚᱣᱟᱜ ᱨᱟᱭᱤᱴᱥ ᱱᱤᱭᱮ ᱡᱩᱫᱤ ᱠᱟᱛᱷᱟ ᱵᱚᱱ ᱢᱮᱱᱟ, ᱦᱮᱸ, ᱥᱴᱩᱰᱮᱱᱴ ᱟᱜ ᱨᱟᱭᱤᱴᱥ ᱨᱮᱭᱟᱜ ᱠᱟᱛᱷᱟ ᱡᱩᱫᱤ ᱵᱚᱱ ᱢᱮᱱᱟ, ᱩᱱᱠᱩ ᱫᱮᱡ ᱵᱮᱱᱟᱣ ᱠᱟᱫᱟ, ᱱᱚᱣᱟ ᱫᱚ ᱤᱞᱤᱜᱮᱞ ᱢᱟᱱᱮ ᱠᱚᱭ ᱫᱚ ᱵᱟᱝ ᱠᱟᱱᱟ ᱛᱚ᱾ ᱮᱵᱚᱝ ᱱᱚᱣᱟ ᱞᱤᱜᱮᱞ ᱢᱤᱫᱴᱮᱡ ᱡᱟᱭᱜᱟ ᱠᱷᱚᱱ ᱡᱟᱦᱟᱸ ᱟᱵᱚᱣᱟᱜ ᱫᱟᱹᱵᱤ ᱠᱟᱱᱟ ᱥᱮ ᱢᱤᱫᱴᱮᱡ ᱟᱵᱚᱣᱟᱜ ᱡᱟᱦᱟᱸ ᱠᱚᱭ ᱠᱟᱱᱟ, ᱱᱚᱣᱟ ᱨᱮ ᱥᱮᱞᱮᱫ ᱞᱮᱱᱠᱷᱟᱱ ᱫᱚ ᱠᱷᱚᱛᱤ ᱫᱚ ᱵᱟᱝ ᱛᱟᱦᱮᱸ ᱠᱟᱱᱟ᱾ ᱛᱚ ᱱᱚᱣᱟ ᱟᱹᱰᱤ ᱫᱩᱠ ᱨᱮᱱᱟᱜ ᱠᱟᱛᱷᱟ, ᱡᱟᱜᱮ ᱥᱴᱩᱰᱮᱱᱴ ᱠᱟᱱᱟ ᱠᱚ, ᱡᱟᱦᱟᱸᱭ ᱵᱚᱛᱚᱨ ᱦᱚᱪᱚ ᱠᱟᱜ ᱠᱚᱣᱟ ᱥᱮ ᱪᱮᱫ, ᱟᱫᱚ ᱡᱟᱜᱮ ᱛᱚᱵᱩ ᱱᱚᱣᱟ ᱫᱚ ᱟᱞᱮ ᱞᱮ ᱥᱴᱩᱰᱮᱱᱴ ᱫᱚᱞᱮ ᱤᱠᱟᱹ ᱠᱟᱠᱚᱣᱟ, ᱪᱮᱫᱟᱜ ᱥᱮ ᱩᱱᱠᱩ ᱫᱚ ᱟᱵᱚᱨᱮᱱ ᱜᱤᱫᱽᱨᱟᱹ ᱠᱟᱱ ᱜᱮᱭᱟ ᱠᱚ, ᱡᱟᱦᱟᱸ ᱵᱟ ᱡᱟᱦᱟᱸ ᱯᱟᱦᱴᱟ ᱠᱷᱚᱱ ᱩᱱᱠᱩ ᱠᱚ ᱵᱚᱛᱚᱨ ᱦᱚᱪᱚ ᱠᱟᱜ ᱠᱚᱣᱟ, ᱚᱱᱟ ᱠᱷᱟᱹᱛᱤᱨ ᱛᱮ ᱵᱟᱝᱠᱚ ᱥᱮᱞᱮᱫ ᱟᱠᱟᱱᱟ᱾ ᱩᱱᱠᱩᱣᱟᱜ ᱫᱳᱥ ᱫᱚ ᱵᱟᱹᱱᱩᱜᱼᱟ, ᱯᱨᱚᱯᱷᱮᱥᱟᱨ ᱠᱚᱣᱟᱜ ᱫᱳᱥ ᱢᱮᱱᱟᱜᱼᱟ ᱥᱮ ᱮᱴᱟᱜ ᱥᱴᱟᱯ ᱠᱚᱣᱟᱜ ᱫᱳᱥ ᱢᱮᱱᱟᱜᱼᱟ, ᱡᱟᱦᱟᱸ ᱫᱚ ᱩᱱᱠᱩ ᱠᱚ ᱵᱚᱛᱚᱨ ᱦᱚᱪᱚ ᱠᱟᱜ ᱠᱚᱣᱟ᱾ ᱥᱴᱩᱰᱮᱱᱴ ᱟᱜ ᱫᱚ ᱠᱳᱱᱳ ᱫᱳᱥ ᱵᱟᱹᱱᱩᱜᱼᱟ, ᱥᱴᱩᱰᱮᱱᱴ ᱫᱚᱠᱚ ᱵᱚᱛᱚᱨ ᱦᱚᱪᱚ ᱠᱟᱜ ᱠᱚᱣᱟ ᱵᱤᱵᱷᱤᱱᱱᱚ ᱵᱤᱵᱷᱤᱱᱱᱚ ᱯᱨᱚᱯᱷᱮᱥᱟᱨ ᱠᱚ ᱥᱮ ᱮᱴᱟᱜ ᱮᱴᱟᱜ ᱡᱟᱦᱟᱸᱭ ᱠᱚ ᱴᱤᱪᱟᱨ ᱠᱚ ᱢᱮᱱᱟᱜ ᱠᱟᱜ ᱠᱚᱣᱟ, ᱱᱩᱠᱩᱣᱟᱜ ᱠᱟᱹᱭ ᱠᱟᱱᱟ, ᱱᱩᱠᱩᱣᱟᱜ ᱫᱳᱥ ᱠᱟᱱᱟ᱾ ᱛᱤᱦᱤᱧ ᱡᱟᱦᱟᱸ ᱞᱟᱲᱟᱣᱱᱟ ᱟᱯᱮ ᱯᱮ ᱞᱟᱦᱟ ᱦᱮᱡ ᱞᱮᱱᱟ, ᱱᱚᱣᱟ ᱨᱮ ᱡᱟᱦᱟᱸᱭ ᱠᱚᱣᱟᱜ ᱨᱮᱸᱜᱮᱡ ᱛᱟᱦᱮᱱ ᱠᱟᱛᱷᱟ, ᱩᱱᱠᱩᱣᱟᱜ ᱨᱮᱸᱜᱮᱡ ᱵᱟᱝ ᱧᱮᱞ ᱞᱮᱱᱟ᱾ ᱱᱚᱣᱟ ᱨᱮ ᱟᱢ ᱫᱟᱨᱟᱭ ᱠᱟᱱ ᱫᱤᱱ ᱨᱮ ᱪᱮᱫ ᱮᱢ ᱧᱮᱞ ᱧᱟᱢ ᱮᱫᱟ? ᱦᱮᱸ, ᱱᱚᱣᱟ ᱫᱚ ᱟᱨ ᱪᱮᱫ ᱦᱚᱸ ᱵᱟᱝ ᱠᱟᱱᱟ᱾ ᱱᱚᱣᱟ ᱫᱚ ᱚᱱᱮᱧ ᱞᱟᱹᱭ ᱠᱮᱫ, ᱥᱴᱩᱰᱮᱱᱴ ᱠᱚ ᱡᱟᱦᱟᱸᱭ ᱠᱚᱣᱟᱜ ᱨᱮᱸᱜᱮᱡ ᱨᱮᱱᱟᱜ ᱠᱟᱛᱷᱟ ᱥᱮ ᱡᱟᱦᱟᱸᱭ ᱠᱚ ᱟᱵᱚᱨᱮᱱ, ᱩᱱᱠᱩ ᱦᱚᱭᱛᱳ ᱮᱴᱟᱜ ᱮᱴᱟᱜ ᱡᱟᱦᱟᱸᱭ ᱵᱤᱵᱷᱤᱱᱱᱚ ᱮᱝᱜᱮᱞ ᱠᱷᱚᱱ ᱩᱱᱠᱩ ᱦᱚᱭᱛᱳ ᱵᱷᱩᱞ ᱠᱚ ᱵᱩᱡᱷᱟᱹᱣ ᱟᱠᱟᱫ ᱠᱚᱣᱟ, ᱡᱮ ᱴᱷᱤᱠ ᱴᱷᱟᱠ ᱩᱱᱠᱩ ᱠᱚ ᱢᱤᱥᱜᱟᱭᱤᱰ ᱟᱠᱟᱫ ᱠᱚᱣᱟ ᱩᱱᱠᱩᱣᱟᱜ ᱵᱷᱟᱵᱽᱱᱟ ᱪᱤᱱᱛᱟᱹ ᱨᱮ, ᱫᱤᱥ ᱦᱩᱫᱤᱥ ᱨᱮ ᱥᱮ ᱡᱟᱦᱟᱸ ᱞᱮᱠᱟ ᱜᱮ᱾ ᱚᱸᱰᱮ ᱯᱚᱨᱤᱥᱠᱟᱨ ᱚᱞ ᱦᱩᱭ ᱞᱮᱱᱟ ᱡᱮ ᱟᱵᱚ ᱡᱟᱦᱟᱸ ᱜᱟᱶᱛᱟ ᱠᱷᱚᱱ ᱚᱸᱰᱮ ᱤᱭᱟᱹ ᱦᱩᱭ ᱞᱮᱱᱟ, ᱚᱸᱰᱮ ᱫᱚ ᱥᱟᱱᱟᱢ ᱡᱚᱭᱮᱱᱴ ᱯᱷᱳᱨᱟᱢ ᱞᱮᱠᱟ ᱛᱮᱜᱮ, ᱡᱳᱣᱛᱷᱚ ᱢᱚᱧᱪᱚ ᱞᱮᱠᱟ ᱛᱮᱜᱮ ᱚᱸᱰᱮ ᱫᱚ ᱠᱤᱱᱛᱩ ᱤᱭᱟᱹ, ᱚᱸᱰᱮ ᱥᱟᱱᱟᱢ ᱥᱚᱝᱜᱚᱴᱷᱚᱱ ᱜᱮᱞᱮ ᱫᱮ-ᱫᱮᱞᱟᱣ ᱟᱠᱟᱫ ᱠᱚᱣᱟ, ᱡᱟᱦᱟᱸ SC, ST, OBC ᱥᱮ ᱟᱨᱦᱚᱸ ᱡᱟᱦᱟᱸ ᱠᱚ, ᱡᱮᱢᱚᱱ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ ᱥᱮ ᱟᱵᱚᱨᱮᱱ ᱱᱩᱠᱩ ᱜᱟᱶᱛᱟ, ᱟᱨᱦᱚᱸ ᱮᱴᱟᱜ ᱮᱴᱟᱜ ᱵᱷᱤᱱᱟᱹ ᱵᱷᱤᱱᱟᱹ ᱜᱟᱶᱛᱟ ᱜᱮ ᱠᱤᱱᱛᱩ ᱱᱚᱣᱟ ᱫᱮ-ᱫᱮᱞᱟ ᱦᱩᱭ ᱠᱟᱱᱟ᱾ ᱚᱱᱟ ᱦᱤᱥᱟᱹᱵ ᱛᱮ ᱥᱴᱩᱰᱮᱱᱴ ᱠᱚᱦᱚᱸ ᱫᱮ-ᱫᱮᱞᱟ ᱦᱩᱭ ᱠᱟᱱᱟ᱾ ᱛᱟᱦᱚᱞᱮ ᱱᱚᱣᱟ ᱫᱚ ᱟᱵᱚᱣᱟᱜ ᱢᱤᱫᱴᱮᱡ ᱤᱱᱴᱟᱨᱮᱥᱴ ᱨᱮᱱᱟᱜ ᱠᱟᱛᱷᱟ ᱛᱟᱦᱮᱸ ᱠᱟᱱᱟ᱾ ᱚᱛᱚᱮᱵ ᱩᱱᱠᱩ ᱦᱚᱸ ᱦᱤᱡᱩᱜ ᱨᱮᱱᱟᱜ ᱠᱟᱛᱷᱟ ᱛᱟᱦᱮᱸ ᱠᱟᱱᱟ, ᱛᱟᱦᱮᱸ ᱞᱮᱱᱠᱷᱟᱱ ᱵᱷᱟᱜᱮ ᱦᱩᱭ ᱠᱚᱜᱼᱟ᱾ ᱛᱚᱵᱮ ᱞᱟᱲᱟᱣᱱᱟ ᱫᱚ ᱪᱟᱞᱟᱜ ᱜᱮᱭᱟ᱾ ᱱᱚᱜᱼᱚ ᱱᱚᱣᱟ ᱡᱟᱦᱟᱸ ᱰᱤᱢᱟᱱᱰ ᱟᱛᱮ ᱱᱚᱰᱮ ᱛᱤᱦᱤᱧ ᱢᱮᱢᱳᱨᱮᱱᱰᱟᱢ ᱥᱟᱵᱢᱤᱴ ᱮᱱᱟ, ᱛᱤᱦᱤᱧ ᱵᱟᱝ ᱨᱮᱦᱚᱸ ᱜᱟᱯᱟ ᱢᱮᱭᱟᱝ ᱱᱚᱣᱟ ᱠᱤᱱᱛᱩ ᱱᱚᱣᱟ ᱫᱷᱟᱨᱟᱵᱟᱦᱤᱠ ᱛᱤᱧ ᱮᱦᱚᱵ ᱮᱱᱟ᱾ ᱢᱮᱱᱠᱷᱟᱱ ᱫᱷᱟᱨᱟᱵᱟᱦᱤᱠ ᱵᱷᱟᱵᱮ ᱱᱚᱣᱟ ᱞᱟᱲᱟᱣᱱᱟ ᱫᱚ ᱪᱟᱞᱟᱣ ᱤᱫᱤᱜ ᱜᱮᱭᱟ᱾ ᱟᱨ ᱢᱤᱫ ᱫᱤᱱ ᱨᱮᱫᱚ ᱵᱟᱝ ᱦᱩᱭᱩᱜᱼᱟ ᱛᱚ᱾ ᱛᱚᱵᱮ ᱟᱥᱚᱜ ᱟᱞᱮ ᱡᱟᱦᱟᱸᱭ ᱩᱱᱠᱩ ᱠᱚ ᱢᱤᱥᱜᱟᱭᱤᱰ ᱮᱫ ᱠᱚ ᱟᱵᱚᱨᱮᱱ ᱥᱴᱩᱰᱮᱱᱴ ᱠᱚ ᱥᱮ ᱡᱟᱦᱟᱸᱭ ᱠᱚ ᱥᱴᱟᱯ ᱠᱚᱦᱚᱸ, ᱱᱩᱠᱩ ᱢᱤᱫ ᱫᱤᱱ ᱟᱠᱚᱣᱟᱜ ᱱᱚᱣᱟ ᱫᱤᱥ ᱦᱩᱫᱤᱥ ᱯᱟᱞᱴᱟᱜ ᱛᱟᱠᱚ ᱮᱵᱚᱝ ᱱᱤᱥᱪᱳᱭ ᱦᱟᱯᱮᱱ ᱫᱤᱱ ᱨᱮ ᱥᱴᱩᱰᱮᱱᱴ ᱠᱚᱦᱚᱸ ᱱᱚᱣᱟ ᱞᱟᱲᱟᱣᱱᱟ ᱨᱮ ᱥᱮ ᱱᱚᱣᱟ ᱟᱱᱫᱳᱞᱚᱱ ᱨᱮ ᱩᱱᱠᱩ ᱠᱚ ᱥᱮᱴᱮᱨᱚᱜᱼᱟ, ᱱᱚᱣᱟ ᱟᱥᱤᱧ ᱫᱚᱦᱚᱭᱮᱫᱟ᱾ ᱪᱮᱫᱟᱜ ᱥᱴᱩᱰᱮᱱᱴ ᱫᱚᱠᱚ ᱢᱤᱥᱜᱟᱭᱤᱰᱮᱰ ᱟᱠᱟᱱᱟ᱾ ᱦᱮᱸ, ᱪᱮᱫᱟᱜ ᱥᱮ ᱩᱱᱠᱩ ᱦᱚᱭᱛᱳ ᱮᱴᱟᱜ ᱦᱚᱲ ᱮᱴᱟᱜ ᱮᱴᱟᱜ ᱠᱚ ᱵᱩᱡᱷᱟᱹᱣ ᱦᱚᱪᱚ ᱠᱟᱜ ᱠᱚ, ᱵᱚᱛᱚᱨ ᱦᱚᱪᱚ ᱠᱟᱜ ᱠᱚ᱾ ᱛᱚᱵᱮ ᱦᱟᱯᱮᱱ ᱫᱤᱱ ᱨᱮ ᱱᱚᱣᱟ ᱞᱟᱲᱟᱣ ᱞᱮᱱᱟ, ᱥᱴᱩᱰᱮᱱᱴ ᱠᱚᱦᱚᱸᱧ ᱫᱮᱞᱟ ᱟᱠᱚᱣᱟ, ᱥᱩᱫᱷᱩ ᱢᱟᱛᱨᱚ ᱟᱵᱚ ᱱᱚᱰᱮᱱ ᱠᱚ ᱥᱴᱩᱰᱮᱱᱴ ᱫᱚ ᱵᱟᱝ, ᱮᱴᱟᱜ ᱴᱷᱟᱶ ᱨᱮᱱ ᱦᱚᱸ, ᱮᱴᱟᱜ ᱠᱚᱞᱮᱡᱽ ᱥᱮ ᱤᱭᱩᱱᱤᱵᱷᱟᱨᱥᱤᱴᱤ ᱠᱚᱨᱮᱱ ᱦᱚᱸᱧ ᱫᱮᱞᱟ ᱟᱠᱚᱣᱟ ᱟᱵᱚ, ᱮᱵᱚᱝ ᱡᱟᱛᱮ ᱠᱚᱨᱮ ᱱᱚᱣᱟ ᱟᱵᱚᱣᱟᱜ ᱡᱟᱦᱟᱸ ᱠᱚᱭ ᱠᱟᱱᱟ, ᱟᱵᱚᱣᱟᱜ ᱡᱟᱦᱟᱸ ᱫᱟᱹᱵᱤ ᱫᱟᱣᱟ, ᱱᱚᱣᱟ ᱡᱟᱛᱮ ᱯᱷᱩᱞᱯᱷᱤᱞᱚᱜ ᱢᱮ, ᱮᱵᱚᱝ ᱦᱟᱯᱮᱱ ᱫᱤᱱ ᱨᱮ ᱢᱤᱫᱴᱮᱡ ᱱᱟᱣᱟ ᱢᱤᱫᱴᱮᱡ ᱥᱟᱵᱡᱮᱠᱴ ᱟᱛᱮ ᱥᱚᱝᱜᱤᱛ ᱥᱮ ᱱᱚᱣᱟ ᱟᱵᱚᱣᱟᱜ ᱨᱩ ᱨᱟᱦᱟᱣᱟ ᱛᱮ ᱡᱟᱛᱮ ᱟᱵᱚᱣᱟᱜ ᱢᱤᱫᱴᱮᱡ ᱤᱭᱟᱹ ᱚᱱᱟᱨᱥ ᱪᱟᱞᱩᱜ ᱢᱟ ᱥᱮ ᱢᱟᱥᱴᱟᱨ ᱰᱤᱜᱽᱨᱤ ᱪᱟᱞᱩᱜ ᱢᱟ, ᱵᱤᱢᱤᱭᱩᱥ, ᱮᱢᱤᱭᱩᱥ ᱪᱟᱞᱩᱜ ᱢᱟ, ᱛᱟᱦᱚᱞᱮ ᱠᱷᱟᱱ ᱟᱵᱚᱣᱟᱜ ᱱᱚᱣᱟ ᱟᱹᱨᱤᱪᱟᱹᱞᱤ ᱨᱟᱹᱭᱨᱤᱛ ᱱᱚᱣᱟ ᱠᱤᱱᱛᱩ ᱥᱟᱵ ᱛᱚᱞ ᱛᱟᱦᱮᱸ ᱫᱟᱲᱮᱭᱟᱜᱼᱟ᱾ ᱟᱫᱚ ᱡᱟᱠ ᱜᱮ, ᱛᱮᱦᱮᱧ ᱥᱴᱩᱰᱮᱱᱴ ᱵᱟᱠᱚ ᱦᱮᱡ ᱠᱟᱱᱟ, ᱥᱴᱟᱯ ᱵᱟᱠᱚ ᱦᱮᱡ ᱠᱟᱱᱟ, ᱦᱟᱯᱮᱱ ᱫᱤᱱ ᱨᱮ ᱱᱩᱠᱩ ᱠᱚ ᱚᱵᱚᱥᱥᱳᱭ ᱠᱚ ᱦᱤᱡᱩᱜᱼᱟ᱾ ᱱᱚᱣᱟ ᱫᱚ ᱤᱧᱟᱹᱜ ᱟᱥ ᱢᱮᱱᱟᱜᱼᱟ, ᱟᱞᱮᱭᱟᱜ ᱟᱥ ᱢᱮᱱᱟᱜᱼᱟ᱾ ᱪᱮᱫᱟᱜ ᱥᱮ ᱢᱤᱫ ᱫᱤᱱ ᱨᱮᱫᱚ ᱱᱚᱣᱟ ᱡᱮᱠᱳᱱᱳ ᱰᱤᱢᱟᱱᱰ ᱵᱟᱝ ᱯᱷᱩᱞᱯᱷᱤᱞᱚᱜᱼᱟ᱾ ᱱᱚᱣᱟ ᱞᱟᱲᱟᱣᱱᱟ, ᱱᱚᱣᱟ ᱞᱟᱹᱲᱦᱟᱹᱭ ᱪᱟᱞᱟᱣ ᱛᱮᱜᱮ, ᱞᱟᱹᱲᱦᱟᱹᱭ ᱫᱚ ᱴᱷᱤᱠ ᱵᱟᱝ, ᱱᱚᱣᱟ ᱟᱯᱤᱞ ᱡᱮ ᱯᱨᱮᱭᱟᱨ ᱡᱟᱦᱟᱸ ᱦᱩᱭᱩᱜ ᱠᱟᱱᱟ, ᱱᱚᱣᱟ ᱨᱮ ᱟᱵᱚᱣᱟᱜ ᱫᱟᱹᱵᱤ ᱫᱟᱣᱟ ᱞᱟᱹᱜᱤᱫ ᱱᱚᱣᱟ ᱢᱮᱢᱳᱨᱮᱱᱰᱟᱢ ᱥᱮ ᱰᱮᱯᱩᱴᱮᱥᱚᱱ ᱱᱚᱣᱟ ᱠᱚ ᱵᱤᱥᱥᱚ ᱵᱷᱟᱨᱚᱛᱤ ᱠᱚᱨᱛᱨᱤᱯᱚᱠᱠᱷᱚ ᱥᱮᱫ ᱵᱟᱝ ᱞᱟᱹᱲᱦᱟᱹᱭ ᱠᱟᱛᱮ, ᱢᱚᱸᱡᱽ ᱛᱮ ᱜᱟᱞᱢᱟᱨᱟᱣ ᱠᱟᱛᱮ, ᱢᱚᱸᱡᱽ ᱢᱚᱸᱡᱽ ᱛᱮ ᱡᱟᱛᱮ ᱠᱚᱨᱮ ᱱᱚᱣᱟ ᱠᱚ ᱠᱟᱹᱢᱤ ᱦᱚᱨᱟ ᱜᱟᱱᱚᱜ ᱢᱟ, ᱚᱱᱟᱜᱮ᱾ ᱠᱟᱨᱚᱱ ᱵᱤᱥᱥᱚ ᱵᱷᱟᱨᱚᱛᱤ ᱥᱮᱫ ᱠᱳᱱᱳ ᱨᱚᱠᱚᱢ ᱞᱟᱹᱲᱦᱟᱹᱭ ᱨᱮᱱᱟᱜ ᱠᱟᱛᱷᱟ ᱫᱚ ᱵᱟᱹᱱᱩᱜᱼᱟ, ᱛᱚ ᱱᱚᱣᱟ ᱱᱤᱭᱮ ᱫᱚ ᱠᱳᱱᱳ ᱨᱚᱠᱚᱢ ᱩᱱᱠᱩ ᱥᱟᱶ ᱫᱚ ᱵᱤᱨᱳᱫᱷ ᱫᱚ ᱵᱟᱹᱱᱩᱜᱼᱟ᱾ ᱩᱱᱠᱩ ᱢᱤᱫᱴᱮᱡ ᱟᱵᱚᱣᱟᱜ ᱚᱛᱷᱚᱨᱤᱴᱤ ᱠᱟᱱᱟ ᱠᱚ, ᱥᱮᱱᱴᱨᱟᱞ ᱜᱚᱵᱷᱚᱨᱱᱢᱮᱱᱴ ᱨᱮᱱᱟᱜ ᱢᱤᱫᱴᱮᱡ ᱚᱛᱷᱚᱨᱤᱴᱤ ᱠᱟᱱᱟ, ᱥᱟᱱᱟᱢ ᱦᱚᱲᱟᱜ ᱯᱨᱚᱛᱤᱥᱴᱷᱟᱱ ᱠᱟᱱᱟ, ᱵᱤᱥᱥᱚ ᱵᱷᱟᱨᱚᱛᱤ ᱠᱚᱵᱤᱜᱩᱨᱩᱣᱟᱜ ᱯᱨᱚᱛᱤᱥᱴᱷᱟᱱ, ᱢᱟᱱᱮ ᱟᱵᱚ ᱥᱟᱱᱟᱢ ᱦᱚᱲᱟᱜ ᱯᱨᱚᱛᱤᱥᱴᱷᱟᱱ᱾ ᱚᱸᱰᱮ ᱟᱨᱦᱚᱸ ᱡᱟᱛᱮ ᱟᱵᱚᱣᱟᱜ ᱱᱚᱣᱟ ᱵᱤᱥᱚᱭ ᱪᱟᱹᱞᱩᱜ ᱢᱟ, ᱟᱨᱦᱚᱸ ᱟᱵᱚᱣᱟᱜ ᱡᱟᱛᱮ ᱱᱚᱜᱼᱚ ᱱᱟ ᱠᱚ ᱰᱤᱯᱟᱨᱴᱢᱮᱱᱴ ᱴᱷᱤᱠ ᱴᱷᱟᱠ ᱵᱚᱱ ᱤᱭᱟᱹ ᱫᱟᱲᱮᱭᱟᱜ ᱢᱟ, ᱱᱚᱣᱟ ᱵᱤᱥᱚᱭ ᱟᱛᱮ ᱩᱱᱠᱩ ᱴᱷᱮᱱ ᱵᱚᱱ ᱠᱚᱭᱟ᱾ ᱪᱮᱫᱟᱜ ᱥᱮ ᱩᱱᱠᱩᱣᱟᱜ ᱦᱚᱸ ᱠᱟᱱᱟ ᱡᱮᱢᱚᱱ ᱵᱤᱥᱥᱚ ᱵᱷᱟᱨᱚᱛᱤ, ᱟᱵᱚ ᱠᱚᱣᱟᱜ ᱦᱚᱸ, ᱯᱟᱹᱴᱷᱩᱣᱟᱹ ᱠᱚᱣᱟᱜ ᱦᱚᱸ ᱠᱟᱱᱟ, ᱥᱮ ᱮᱠᱥ ᱥᱴᱩᱰᱮᱱᱴ ᱠᱚᱣᱟᱜ ᱦᱚᱸ ᱠᱟᱱᱟ ᱵᱤᱥᱥᱚ ᱵᱷᱟᱨᱚᱛᱤ᱾ ᱪᱮᱫᱟᱜ ᱥᱮ ᱱᱚᱰᱮ ᱧᱮᱞ ᱟᱠᱟᱱᱟ, ᱯᱟᱨᱥᱤᱭᱟᱱ ᱞᱮᱠᱟ ᱥᱟᱵᱡᱮᱠᱴ, ᱨᱟᱥᱤᱭᱟᱱ ᱞᱮᱠᱟᱱ ᱥᱟᱵᱡᱮᱠᱴ, ᱵᱟᱨᱭᱟ ᱥᱴᱩᱰᱮᱱᱴ ᱢᱮᱱᱟᱜ ᱟᱠᱟᱫ ᱠᱤᱱᱟ, ᱢᱤᱫᱴᱮᱡ ᱥᱴᱩᱰᱮᱱᱴ ᱢᱮᱱᱟᱜ ᱜᱮᱭᱟ, ᱠᱤᱱᱛᱩ ᱚᱱᱟ ᱰᱤᱯᱟᱨᱴᱢᱮᱱᱴ ᱪᱟᱞᱟᱜ ᱠᱟᱱᱟ ᱢᱚᱱᱤᱯᱩᱨᱤ ᱱᱤᱛᱛᱚ ᱨᱮ, ᱚᱛᱷᱚᱵᱟ ᱢᱤᱫᱴᱮᱡ ᱛᱚᱵᱞᱟ ᱨᱮ, ᱚᱱᱟ ᱰᱤᱯᱟᱨᱴᱢᱮᱱᱴ ᱨᱮᱠᱚ ᱠᱷᱩᱞᱟᱹᱣ ᱟᱠᱟᱫᱟ᱾ ᱛᱚ ᱚᱱᱟ ᱠᱷᱟᱹᱛᱤᱨ ᱛᱮ ᱚᱱᱟ ᱡᱩᱫᱤ ᱦᱩᱭ ᱫᱟᱲᱮᱭᱟᱜᱼᱟ ᱵᱤᱥᱥᱚ ᱵᱷᱟᱨᱚᱛᱤ ᱥᱮᱱᱴᱨᱟᱞ ᱤᱭᱩᱱᱤᱵᱷᱟᱨᱥᱤᱴᱤ ᱨᱮ, ᱟᱵᱚᱣᱟᱜ ᱛᱚ ᱟᱹᱰᱤ ᱢᱟᱨᱟᱝ ᱨᱤᱪ ᱠᱟᱞᱪᱟᱨ, ᱮᱱᱮᱡ ᱥᱮᱨᱮᱧ, ᱨᱩ ᱨᱟᱦᱟ ᱢᱮᱱᱟᱜᱼᱟ᱾ ᱮᱵᱚᱝ ᱟᱥᱟ ᱠᱚᱨᱤ ᱱᱚᱣᱟ ᱦᱟᱯᱮᱱ ᱫᱤᱱ ᱨᱮ ᱱᱚᱣᱟ ᱞᱟᱲᱟᱣᱱᱟ ᱛᱟᱞᱟᱛᱮ ᱥᱴᱩᱰᱮᱱᱴ ᱠᱚᱦᱚᱸ ᱥᱮ ᱟᱨᱦᱚᱸ ᱮᱴᱟᱜ ᱮᱴᱟᱜ ᱡᱟᱦᱟᱸᱭ ᱥᱴᱟᱯ ᱠᱚ ᱢᱮᱱᱟᱜ ᱠᱚᱣᱟ, ᱱᱩᱠᱩ ᱟᱵᱚ ᱥᱟᱶ ᱛᱮᱠᱚ ᱥᱮᱞᱮᱫᱚᱜᱼᱟ ᱮᱵᱚᱝ ᱱᱚᱣᱟ ᱡᱟᱛᱮ ᱵᱚᱱ ᱵᱟᱥᱛᱚᱵᱟᱭᱤᱛᱚ ᱫᱟᱲᱮᱭᱟᱜ ᱱᱚᱣᱟ ᱠᱚ ᱫᱟᱹᱵᱤ ᱫᱟᱣᱟ, ᱚᱱᱟ ᱞᱟᱹᱜᱤᱫ ᱥᱮᱞᱮᱫ ᱞᱟᱹᱜᱤᱫ ᱞᱮ ᱱᱮᱦᱚᱨ ᱟᱠᱚᱣᱟ᱾ ᱮᱵᱚᱝ ᱩᱱᱠᱩ ᱠᱚ ᱟᱨᱦᱚᱸ ᱫᱚᱢᱮᱞ ᱫᱚᱢᱮᱞ ᱦᱚᱲ ᱠᱚ ᱥᱮᱴᱮᱨᱚᱜᱼᱟ, ᱡᱟᱛᱮ ᱠᱚᱨᱮ ᱱᱚᱣᱟ ᱵᱚᱱ ᱠᱟᱹᱢᱤ ᱦᱚᱨᱟ ᱵᱚᱱ ᱯᱩᱨᱟᱹᱣ ᱫᱟᱲᱮᱭᱟᱜ ᱢᱟ᱾ ᱱᱚᱣᱟ ᱦᱚᱸ ᱟᱸᱡᱚᱢᱚᱜ ᱠᱟᱱᱟ, ᱡᱮ ᱛᱤᱱ ᱡᱚᱠᱷᱚᱱ ᱟᱯᱮ ᱰᱮᱯᱩᱴᱮᱥᱚᱱ ᱯᱮ ᱪᱟᱞᱟᱜ ᱠᱟᱱ ᱛᱟᱦᱮᱸ ᱠᱟᱱᱟ, ᱚᱱᱟ ᱚᱠᱛᱮ ᱨᱮ ᱟᱯᱮ ᱜᱮᱴ ᱠᱷᱚᱱ ᱜᱮ ᱵᱟᱠᱚ ᱵᱚᱞᱚ ᱦᱚᱪᱚ ᱟᱯᱮ ᱠᱟᱱ ᱛᱟᱦᱮᱸ ᱠᱟᱱᱟ, ᱵᱟᱝᱢᱟ ᱢᱤᱫ ᱦᱚᱲ ᱜᱮ ᱵᱚᱞᱚᱜᱼᱟ, ᱱᱚᱝᱠᱟᱱ ᱢᱤᱫᱴᱮᱡ ᱠᱟᱛᱷᱟ ᱡᱟᱱᱟᱢᱚᱜ ᱠᱟᱱᱟ᱾ ᱦᱮᱸ, ᱢᱮᱱᱠᱷᱟᱱ ᱞᱟᱦᱟ ᱠᱷᱚᱱ ᱱᱚᱣᱟ ᱟᱯᱤᱞ ᱯᱮ ᱮᱢ ᱞᱮᱫᱟ ᱡᱮ ᱟᱞᱮ ᱱᱚᱣᱟ ᱫᱤᱱ ᱦᱤᱞᱳᱜ ᱱᱚᱣᱟ ᱥᱚᱢᱚᱭ ᱨᱮ ᱟᱞᱮ ᱞᱮ ᱰᱮᱯᱩᱴᱮᱥᱚᱱ ᱮᱢ ᱞᱟᱹᱜᱤᱫ ᱞᱮ ᱦᱤᱡᱩᱜᱼᱟ, ᱮᱱᱛᱮ ᱨᱮᱦᱚᱸ ᱱᱚᱝᱠᱟᱱᱟᱜ ᱮᱴᱠᱮᱴᱚᱬᱮ ᱡᱟᱱᱟᱢ ᱮᱱᱟ, ᱱᱚᱣᱟ ᱨᱮ ᱟᱢ ᱪᱮᱫ ᱮᱢ ᱞᱟᱹᱭᱟ? ᱦᱮᱸ, ᱱᱚᱝᱠᱟ ᱮᱛᱚᱦᱚᱵ ᱨᱮᱜᱮ ᱩᱱᱠᱩᱣᱟᱜ ᱵᱟᱨᱭᱟ ᱜᱮᱴ ᱢᱮᱱᱟᱜᱼᱟ, ᱥᱮᱱᱴᱨᱟᱞ ᱚᱯᱷᱤᱥ ᱵᱚᱞᱚᱜ ᱞᱟᱹᱜᱤᱫ ᱛᱮ ᱵᱟᱨᱭᱟ ᱜᱮᱴ, ᱢᱤᱫᱴᱮᱡ ᱫᱚ ᱰᱟᱦᱟᱨ ᱟᱲᱮ, ᱢᱮᱱ ᱰᱟᱦᱟᱨ ᱟᱲᱮ ᱨᱮ, ᱟᱨ ᱚᱱᱟ ᱵᱷᱤᱛᱨᱤ ᱨᱮ ᱢᱮᱱ ᱚᱯᱷᱤᱥ ᱵᱚᱞᱚᱜ ᱴᱷᱮᱱ᱾ ᱟᱫᱚ ᱟᱞᱮ ᱪᱟᱞᱟᱜ ᱞᱟᱦᱟ ᱠᱷᱚᱱ ᱜᱮ ᱠᱤᱱᱛᱩ ᱯᱨᱚᱪᱩᱨ ᱥᱤᱠᱤউᱨᱤᱴᱤ ᱯᱷᱳᱨᱥ ᱫᱚ ᱠᱤᱱᱛᱩ ᱢᱚᱛᱟᱭᱮᱱ ᱠᱚ ᱫᱚᱦᱚ ᱞᱮᱫ ᱠᱚᱣᱟ᱾ ᱮᱵᱟᱨ ᱟᱞᱮ ᱡᱚᱠᱷᱚᱱ ᱠᱚ ᱧᱮᱞ ᱠᱮᱫ ᱞᱮᱭᱟ, ᱰᱷᱮᱨ ᱦᱚᱸ ᱵᱟᱝ ᱪᱟᱞᱟᱣ ᱠᱟᱱ ᱨᱮᱦᱚᱸ ᱚᱱᱛᱚᱛᱚ ᱯᱚᱠᱠᱷᱮ ᱦᱚᱭᱛᱳ 60-70 ᱡᱚᱱ ᱫᱚᱞᱮ ᱥᱮᱴᱮᱨ ᱟᱠᱟᱱ ᱜᱮᱭᱟ, ᱥᱮ ᱯᱨᱟᱭ 100 ᱡᱚᱱ ᱜᱟᱱ ᱫᱚ᱾ ᱟᱫᱚ ᱩᱱᱠᱩ ᱫᱚ ᱮᱠᱫᱚᱢ ᱢᱟᱱᱮ ᱵᱟᱨᱦᱮ ᱰᱟᱦᱟᱨ ᱟᱲᱮ ᱨᱮᱱᱟᱜ ᱜᱮᱴ ᱜᱮᱠᱚ ᱵᱚᱱᱫᱚ ᱠᱮᱫᱟ, ᱮᱠᱫᱚᱢ ᱵᱟᱠᱚ ᱵᱚᱞᱚ ᱦᱚᱪᱚ ᱠᱟᱱᱟ, ᱥᱴᱨᱤᱠᱴᱞᱤ ᱮᱠᱫᱚᱢ ᱵᱟᱠᱚ ᱵᱚᱞᱚ ᱦᱚᱪᱚ ᱠᱟᱱᱟ᱾ ᱵᱷᱤᱛᱨᱤ ᱦᱟᱱᱟ ᱫᱚᱥᱟᱨ ᱜᱮᱴ ᱞᱟᱦᱟᱨᱮ ᱚᱸᱰᱮ ᱯᱩᱱ ᱦᱚᱲ ᱜᱟᱱ ᱠᱚ ᱵᱚᱞᱚ ᱟᱠᱟᱱᱟ, ᱟᱨ ᱵᱟᱨᱦᱮ ᱫᱚ ᱥᱟᱱᱟᱢ ᱱᱚᱛᱮ ᱠᱚ ᱟᱴᱚᱠ ᱠᱮᱫ ᱞᱮᱭᱟ᱾ ᱟᱹᱰᱤ ᱵᱟᱫ ᱵᱤᱵᱟᱫ ᱪᱟᱞᱟᱣ ᱮᱱᱟ, ᱵᱮᱥᱤᱨ ᱵᱷᱟᱜᱽ ᱜᱮ ᱵᱟᱨᱦᱮ ᱨᱮᱠᱚ ᱟᱴᱚᱠ ᱫᱚᱦᱚ ᱠᱟᱜ ᱞᱮᱭᱟ᱾ ᱦᱮᱸ, ᱚᱱᱟ ᱢᱮᱱ ᱰᱟᱦᱟᱨ ᱟᱲᱮ ᱨᱮ ᱮᱠᱫᱚᱢ ᱥᱤᱧ ᱵᱟᱨᱦᱮ, ᱚᱱᱮ ᱡᱟᱦᱟᱸ ᱠᱚ ᱞᱟᱹᱭᱟ ᱟᱨᱠᱤ, ᱞᱟᱹᱴᱩ ᱜᱮᱴ, ᱠᱟᱹᱴᱤᱡ ᱜᱮᱴ ᱥᱟᱱᱟᱢ᱾ ᱟᱫᱚ ᱡᱟᱜᱮ ᱩᱱᱠᱩᱣᱟᱜ ᱠᱟᱛᱷᱟ ᱞᱮᱠᱟ ᱛᱮᱜᱮ ᱟᱞᱮ ᱫᱚ ᱠᱤᱱᱛᱩ ᱟᱨ ᱵᱟᱠᱚ ᱵᱚᱞᱚ ᱦᱚᱪᱚᱣᱟᱜ ᱞᱮᱭᱟ᱾ ᱟᱫᱚ ᱵᱷᱤᱛᱨᱤ ᱡᱚᱠᱷᱚᱱ ᱦᱟᱸᱰᱮ ᱢᱮᱢᱳᱨᱮᱱᱰᱟᱢ ᱥᱟᱵᱢᱤᱴ ᱥᱚᱢᱚᱭ, ᱚᱸᱰᱮ ᱦᱚᱸ ᱢᱮᱢᱳᱨᱮᱱᱰᱟᱢ ᱮᱢ ᱢᱟᱱᱮ ᱛᱚ ᱚᱱᱛᱚᱛᱚ ᱯᱚᱠᱠᱷᱮ ᱡᱚᱠᱷᱚᱱ ᱰᱮᱯᱩᱴᱮᱥᱚᱱ ᱛᱟᱞᱟᱛᱮ ᱱᱚᱝᱠᱟ ᱱᱚᱝᱠᱟ ᱮᱢ ᱦᱩᱭᱩᱜᱼᱟ, ᱠᱚᱢ ᱥᱮ ᱠᱚᱢ ᱢᱚᱬᱮ ᱛᱩᱨᱩᱭ ᱦᱚᱲ ᱫᱚ ᱵᱚᱞᱚ ᱩᱪᱤᱛ ᱠᱟᱱᱟ ᱟᱨᱠᱤ᱾ ᱟᱫᱚ ᱩᱱᱠᱩ ᱚᱸᱰᱮ ᱠᱷᱚᱱ ᱠᱷᱚᱵᱚᱨ ᱠᱚ ᱟᱹᱜᱩ ᱠᱟᱫᱟ ᱥᱤᱠᱤউᱨᱤᱴᱤ, ᱵᱟᱝ, ᱢᱤᱫ ᱦᱚᱲ ᱜᱮ ᱱᱚᱣᱟ ᱨᱮ ᱵᱚᱞᱚᱜ ᱮ ᱧᱟᱢᱟ᱾ ᱟᱫᱚ ᱱᱤᱭᱟᱹ ᱱᱤᱭᱮ ᱪᱚᱨᱚᱢ ᱛᱚᱨᱠᱚ ᱵᱤᱛᱚᱨᱠᱚ, ᱟᱹᱰᱤ ᱡᱷᱚᱜᱽᱲᱟᱡᱷᱟᱹᱴᱤ ᱦᱩᱭᱱᱟ ᱥᱤᱠᱤউᱨᱤᱴᱤ ᱥᱟᱛᱮ᱾ ᱪᱮᱫᱟᱜ ᱥᱮ ᱢᱮᱢᱳᱨᱮᱱᱰᱟᱢ ᱢᱤᱫᱴᱮᱡ ᱮᱢ ᱦᱩᱭᱩᱜᱼᱟ, ᱚᱱᱟ ᱫᱚ ᱯᱨᱚᱛᱤᱱᱤᱫᱷᱤᱛᱛᱚ ᱢᱩᱞᱚᱠ ᱤᱭᱟᱹ ᱦᱩᱭᱩᱜᱼᱟ, ᱢᱮᱢᱳᱨᱮᱱᱰᱟᱢ ᱥᱟᱵᱢᱤᱴ ᱦᱩᱭᱩᱜᱼᱟ᱾ ᱦᱮᱸ, ᱢᱤᱱᱤᱢᱟᱢ ᱢᱚᱬᱮ ᱦᱚᱲ ᱜᱟᱱ ᱫᱚ ᱵᱚᱞᱚᱜ ᱨᱮᱱᱟᱜ ᱫᱟᱣ ᱠᱚ ᱧᱟᱢᱟ᱾ ᱢᱮᱱᱠᱷᱟᱱ ᱚᱱᱟ ᱦᱚᱸ ᱠᱤᱱᱛᱩ ᱵᱟᱝ ᱦᱩᱭ ᱞᱮᱱᱟ᱾ ᱟᱞᱮ ᱢᱩᱪᱟᱹᱫ ᱨᱮ ᱟᱹᱰᱤ ᱛᱚᱨᱠᱚ ᱵᱤᱛᱚᱨᱠᱚ ᱠᱟᱛᱮ ᱯᱮ ᱦᱚᱲ ᱵᱚᱞᱚᱜ ᱨᱮᱱᱟᱜ ᱫᱟᱣ ᱞᱮ ᱧᱟᱢ ᱞᱮᱫᱟ, ᱚᱱᱟ ᱢᱮᱢᱳᱨᱮᱱᱰᱟᱢ ᱥᱟᱵᱢᱤᱴ ᱞᱟᱹᱜᱤᱫ᱾ ᱟᱫᱚ ᱱᱚᱣᱟ ᱵᱤᱥᱥᱚ ᱵᱷᱟᱨᱚᱛᱤ ᱠᱚᱨᱛᱨᱤᱯᱚᱠᱠᱷᱚᱣᱟᱜ ᱢᱤᱫᱴᱮᱡ ᱵᱷᱚᱭ ᱵᱷᱤᱛᱤ ᱢᱮᱱᱟᱜᱼᱟ ᱡᱮ ᱵᱤᱥᱥᱚ ᱵᱟᱨᱦᱮ ᱠᱷᱚᱱ ᱥᱚᱝᱜᱚᱴᱷᱚᱱ ᱦᱮᱡ ᱠᱟᱛᱮ ᱱᱚᱰᱮᱱᱟᱜ ᱯᱟᱥᱮᱡ ᱠᱚ ᱡᱷᱟᱢᱮᱞᱟᱭᱟ, ᱯᱟᱥᱮᱡ ᱡᱟᱦᱟᱸ ᱞᱮᱠᱟ ᱚᱲᱟᱜ, ᱢᱟᱱᱮ ᱫᱩᱣᱟᱹᱨ ᱯᱟᱹᱪᱤᱨ ᱮᱢᱟᱱ ᱠᱚ ᱨᱟᱹᱯᱩᱫᱟ ᱥᱮ ᱜᱮᱴ ᱮᱢᱟᱱ ᱠᱚ ᱨᱟᱹᱯᱩᱫᱟ, ᱚᱱᱠᱟ ᱢᱤᱫᱴᱮᱡ ᱟᱥᱚᱝᱠᱟ ᱛᱟᱦᱮᱸ ᱠᱟᱱᱟ᱾ ᱪᱮᱫᱟᱜ ᱥᱮ ᱵᱤᱵᱷᱤᱱᱱᱚ ᱨᱟᱡᱽᱱᱳᱭᱛᱤᱠ ᱥᱚᱝᱜᱚᱴᱷᱚᱱ ᱵᱤᱜᱚᱛᱚ ᱠᱚᱭᱮᱠ ᱢᱟᱥ ᱫᱤᱱ ᱠᱟᱞᱚᱢ ᱦᱚᱞ ᱠᱟᱞᱚᱢ ᱱᱚᱝᱠᱟ ᱡᱷᱟᱢᱮᱞᱟ ᱦᱩᱭ ᱟᱠᱟᱱᱟ, ᱥᱴᱩᱰᱮᱱᱴ ᱠᱚ ᱥᱟᱶ ᱞᱟᱹᱲᱦᱟᱹᱭ ᱦᱩᱭ ᱟᱠᱟᱱᱟ᱾ ᱚᱱᱟ ᱵᱚᱛᱚᱨ ᱛᱮ ᱪᱚ ᱪᱮᱫ ᱛᱮ ᱪᱚ ᱟᱞᱮ ᱫᱚ ᱠᱤᱱᱛᱩ ᱵᱟᱠᱚ ᱮᱞᱟᱣ ᱮᱫ ᱞᱮ ᱛᱟᱦᱮᱱᱟ ᱵᱷᱤᱛᱨᱤ ᱛᱮ ᱵᱚᱞᱚ᱾ ᱚᱛᱷᱚᱪᱚ ᱟᱞᱮ ᱢᱤᱫ ᱦᱟᱯᱛᱟ ᱞᱟᱦᱟ 21 ᱛᱟᱹᱨᱤᱠᱷ ᱨᱮ ᱟᱞᱮ ᱱᱚᱝᱠᱟ ᱤᱱᱴᱤᱢᱮᱥᱚᱱ ᱞᱮ ᱮᱢ ᱟᱠᱟᱫᱟ ᱡᱮ ᱱᱤᱭᱟᱹ ᱦᱤᱞᱳᱜ ᱱᱤᱭᱟᱹ ᱥᱚᱢᱚᱭ ᱟᱞᱮ ᱞᱮ ᱵᱚᱞᱚᱜᱼᱟ, ᱱᱚᱣᱟ ᱢᱮᱢᱳᱨᱮᱱᱰᱟᱢ ᱱᱚᱣᱟ ᱞᱮ ᱥᱟᱵᱢᱤᱴᱟ, ᱱᱚᱣᱟ ᱠᱚ ᱫᱟᱹᱵᱤ ᱟᱛᱮ᱾ ᱟᱫᱚ ᱱᱚᱜᱼᱚᱭ ᱡᱮ ᱵᱤᱥᱥᱚ ᱵᱷᱟᱨᱚᱛᱤ ᱠᱚᱨᱛᱨᱤᱯᱚᱠᱠᱷᱚᱣᱟᱜ ᱢᱤᱫᱴᱮᱡ ᱟᱵᱚ ᱦᱚᱲ ᱠᱚ ᱪᱮᱛᱟᱱ ᱩᱱᱠᱩᱣᱟᱜ ᱫᱨᱤᱥᱴᱤᱵᱷᱚᱝᱜᱤ, ᱡᱮ ᱮᱴᱟᱜ ᱮᱴᱟᱜ ᱜᱟᱛᱟᱠ ᱨᱮᱱ ᱡᱩᱫᱤ ᱠᱚ ᱦᱮᱡ ᱠᱚᱜᱼᱟ, ᱦᱚᱭᱛᱳ ᱩᱱᱠᱩᱣᱟᱜ ᱥᱟᱛᱮ ᱜᱟᱞᱢᱟᱨᱟᱣ ᱦᱩᱭ ᱠᱚᱜᱼᱟ ᱢᱚᱡᱽ ᱜᱮ, ᱟᱨᱦᱚᱸ ᱦᱚᱭᱛᱳ ᱰᱷᱮᱨ ᱦᱚᱲ ᱠᱚ ᱵᱚᱞᱚᱜ ᱠᱚᱜᱼᱟ᱾ ᱢᱮᱱᱠᱷᱟᱱ ᱵᱤᱥᱥᱚ ᱵᱷᱟᱨᱚᱛᱤ ᱠᱚᱨᱛᱨᱤᱯᱚᱠᱠᱷᱚᱣᱟᱜ ᱡᱮ ᱱᱚᱜᱼᱚ ᱱᱚᱣᱟ ᱫᱨᱤᱥᱴᱤᱵᱷᱚᱝᱜᱤ, ᱡᱮ ᱱᱚᱜᱼᱚ ᱱᱚᱝᱠᱟ ᱵᱟᱝ ᱵᱚᱞᱚ ᱦᱚᱪᱚ ᱨᱮᱱᱟᱜ, ᱟᱞᱮ ᱛᱚ ᱟᱨ ᱱᱚᱰᱮ ᱞᱟᱹᱲᱦᱟᱹᱭ ᱵᱟᱞᱮ ᱦᱮᱡ ᱠᱟᱱᱟ, ᱥᱮ ᱥᱞᱳᱜᱟᱱ ᱦᱚᱸ ᱵᱟᱝ ᱛᱟᱦᱮᱸ ᱠᱟᱱᱟ, ᱥᱮ ᱚᱱᱟ ᱥᱟᱶᱛᱮ ᱮᱴᱟᱜ ᱮᱴᱟᱜ ᱠᱳᱱᱳ ᱨᱚᱠᱚᱢ ᱢᱟᱭᱠᱤᱝ ᱦᱚᱸ ᱵᱟᱝ ᱛᱟᱦᱮᱸ ᱠᱟᱱᱟ᱾ ᱢᱮᱱᱠᱷᱟᱱ ᱟᱞᱴᱤᱢᱮᱴᱞᱤ ᱡᱚᱠᱷᱚᱱ ᱵᱟᱠᱚ ᱵᱚᱞᱚ ᱦᱚᱪᱚ ᱞᱮ ᱠᱟᱱᱟ, ᱛᱚᱠᱷᱚᱱ ᱢᱟᱭᱠᱤᱝ ᱛᱮᱞᱮ ᱵᱟᱫᱽᱫᱷᱚᱭᱮᱱᱟ, ᱡᱟᱛᱮ ᱠᱚᱨᱮ ᱚᱱᱛᱚᱛᱚ ᱯᱚᱠᱠᱷᱮ ᱟᱞᱮ ᱚᱸᱰᱮ ᱞᱮ ᱵᱚᱞᱚ ᱨᱮᱱᱟᱜ ᱢᱤᱫᱴᱮᱱ ᱫᱟᱣ ᱞᱮ ᱧᱟᱢ ᱢᱟ᱾ ᱡᱩᱫᱤ ᱚᱸᱰᱮ ᱢᱟᱭᱠᱤᱝ ᱵᱟᱞᱮ ᱠᱷᱚᱡᱽ ᱞᱮᱱᱟ ᱥᱤᱠᱠᱷᱟ ᱯᱨᱚᱛᱤᱥᱴᱷᱟᱱ, ᱢᱮᱱᱠᱷᱟᱱ ᱩᱱᱠᱩᱣᱟᱜ ᱡᱳᱨ ᱡᱩᱞᱩᱢ ᱵᱟᱠᱚ ᱵᱚᱞᱚ ᱦᱚᱪᱚ ᱟᱞᱮᱭᱟ᱾ ᱚᱱᱟ ᱠᱷᱟᱹᱛᱤᱨ ᱛᱮᱜᱮ ᱟᱞᱮ ᱢᱟᱭᱠᱤᱝ ᱦᱚᱸ ᱵᱟᱫᱽᱫᱷᱚᱭᱮᱱᱟᱞᱮ᱾ ᱟᱨ ᱢᱟᱭᱠᱤᱝ ᱠᱷᱟᱹᱛᱤᱨ ᱛᱮ ᱛᱟᱭᱚᱢ ᱛᱮᱫᱚ ᱯᱮ ᱦᱚᱲ ᱵᱚᱞᱚ ᱨᱮᱱᱟᱜ ᱫᱟᱣ ᱠᱚ ᱮᱢᱟᱫ ᱞᱮᱭᱟ ᱟᱹᱰᱤ ᱛᱚᱨᱠᱚ ᱵᱤᱛᱚᱨᱠᱚ ᱠᱟᱛᱮ᱾ ᱛᱤᱱᱨᱮ ᱟᱯᱮ ᱯᱮ ᱧᱟᱯᱟᱢ ᱮᱱᱟ, ᱧᱟᱯᱟᱢ ᱠᱟᱛᱮᱫ ᱵᱷᱤᱥᱤ ᱥᱟᱶ ᱜᱟᱞᱢᱟᱨᱟᱣ ᱡᱟᱦᱟᱸ ᱦᱩᱭᱱᱟ, ᱩᱱᱤ ᱪᱮᱫ ᱟᱥᱥᱟᱥ ᱮ ᱮᱢᱟᱫ ᱯᱮᱭᱟ ᱥᱮ ᱪᱮᱫ ᱟᱥ ᱚᱸᱰᱮ ᱠᱷᱚᱱ ᱯᱮ ᱧᱟᱢᱮᱫ ᱠᱟᱱᱟ? ᱱᱚᱣᱟ ᱦᱚᱸ ᱟᱹᱰᱤ ᱫᱩᱠ ᱨᱮᱱᱟᱜ ᱠᱟᱛᱷᱟ᱾ ᱟᱞᱮ ᱡᱟᱦᱟᱸ ᱚᱯᱷᱤᱥ ᱨᱮ ᱚᱸᱰᱮ ᱢᱟᱱᱮ ᱮᱢ ᱠᱟᱛᱷᱟ ᱛᱟᱦᱮᱸ ᱠᱟᱱᱟ, ᱜᱟᱞᱢᱟᱨᱟᱣ ᱠᱟᱛᱷᱟ ᱛᱟᱦᱮᱸ ᱠᱟᱱᱟ ᱵᱷᱤᱥᱤ ᱥᱟᱶᱛᱮ, ᱢᱮᱱᱠᱷᱟᱱ ᱵᱷᱤᱥᱤ ᱛᱮᱦᱮᱧ ᱜᱷᱚᱴᱚᱱᱟ ᱪᱚᱠ ᱨᱮ ᱮᱵᱥᱮᱱᱴ ᱮ ᱛᱟᱦᱮᱸ ᱠᱟᱱᱟ, ᱵᱟᱭ ᱥᱮᱴᱮᱨ ᱛᱟᱦᱮᱸ ᱠᱟᱱᱟ᱾ ᱪᱮᱫᱟᱜ ᱥᱮ ᱟᱞᱮ ᱢᱮᱢᱳᱨᱮᱱᱰᱟᱢ ᱮᱢᱚᱜ ᱞᱮ ᱦᱤᱡᱩᱜᱼᱟ, ᱱᱚᱣᱟ ᱵᱟᱰᱟᱭ ᱠᱟᱛᱮ ᱦᱚᱸ ᱠᱤᱱᱛᱩ ᱟᱡᱨᱮᱱ ᱯᱨᱚᱛᱤᱱᱤᱫᱷᱤ ᱚᱠᱚᱭ ᱦᱚᱸ ᱵᱟᱭ ᱫᱚᱦᱚ ᱞᱮᱫ ᱠᱚᱣᱟ, ᱵᱷᱤᱥᱤ ᱚᱯᱷᱤᱥ ᱨᱮ ᱵᱟᱭ ᱛᱟᱦᱮᱸ ᱠᱟᱱᱟ᱾ ᱚᱸᱰᱮ ᱠᱚ ᱞᱟᱹᱭ ᱠᱮᱫᱟ ᱡᱮ ᱵᱷᱤᱥᱤ ᱫᱚ ᱱᱚᱣᱟ ᱫᱚ ᱵᱟᱭ ᱦᱟᱛᱟᱣᱟ, ᱵᱷᱤᱥᱤ ᱵᱟᱹᱱᱩᱭᱟ, ᱛᱟᱦᱚᱞᱮ ᱱᱚᱰᱮ ᱨᱮᱡᱤᱥᱴᱟᱨ ᱚᱯᱷᱤᱥ ᱨᱮ ᱱᱚᱣᱟ ᱠᱤᱱᱛᱩ ᱡᱚᱢᱟ ᱦᱩᱭᱩᱜᱼᱟ᱾ ᱟᱫᱚ ᱟᱹᱰᱤ ᱚᱸᱰᱮ ᱦᱚᱸ ᱛᱚᱨᱠᱚ ᱵᱤᱛᱚᱨᱠᱚ ᱮᱱᱟᱞᱮ᱾ ᱟᱞᱮ ᱞᱮ ᱵᱟᱲᱟᱭᱟ, ᱵᱟᱲᱟᱭ ᱦᱚᱪᱚ ᱟᱠᱟᱫ ᱯᱮᱭᱟᱞᱮ ᱱᱚᱝᱠᱟ, ᱱᱚᱣᱟ ᱠᱚ ᱫᱟᱹᱵᱤ ᱫᱟᱵᱟ ᱟᱛᱮ ᱟᱞᱮ ᱞᱮ ᱦᱤᱡᱩᱜᱼᱟ᱾ ᱛᱟ ᱥᱚᱛᱛᱮᱣ ᱵᱷᱤᱥᱤᱣᱟᱜ ᱚᱯᱷᱤᱥ ᱨᱮ ᱠᱤᱱᱛᱩ ᱟᱞᱮ ᱚᱸᱰᱮ ᱮᱢ ᱨᱮᱱᱟᱜ ᱫᱟᱣ ᱵᱟᱞᱮ ᱧᱟᱢ ᱞᱮᱫᱟ᱾ ᱢᱮᱱᱫᱟ ᱵᱷᱤᱥᱤ ᱵᱟᱹᱱᱩᱭᱟ, ᱵᱷᱤᱥᱤ ᱨᱮᱱ ᱯᱤ ᱮ ᱦᱚᱸ ᱵᱟᱹᱱᱩᱭᱟ᱾ ᱟᱫᱚ ᱚᱱᱟ ᱨᱮᱡᱤᱥᱴᱟᱨ ᱚᱯᱷᱤᱥ ᱨᱮᱞᱮ ᱪᱟᱞᱟᱣ ᱮᱱᱟ᱾ ᱨᱮᱡᱤᱥᱴᱟᱨ ᱚᱯᱷᱤᱥ ᱨᱮ ᱠᱤᱱᱛᱩ ᱚᱸᱰᱮ ᱦᱚᱸᱠᱚ ᱞᱟᱹᱭ ᱠᱮᱫᱟ ᱵᱷᱤᱥᱤ ᱡᱮᱢᱚᱱ ᱵᱟᱹᱱᱩᱭᱟ, ᱨᱮᱡᱤᱥᱴᱟᱨ ᱦᱚᱸ ᱨᱩᱣᱟᱹᱜ ᱠᱟᱱᱟᱭ, ᱟᱨ ᱫᱩᱨᱜᱟᱯᱩᱨ ᱦᱟᱥᱯᱟᱛᱟᱞ ᱨᱮ ᱵᱷᱚᱨᱛᱤ ᱦᱮᱱᱟᱭᱟ, ᱟᱯᱮ ᱱᱚᱰᱮ ᱟᱯᱮᱭᱟᱜ ᱢᱮᱢᱳᱨᱮᱱᱰᱟᱢ ᱡᱚᱢᱟ ᱦᱚᱴᱚ ᱠᱟᱜ ᱯᱮ᱾ ᱡᱚᱢᱟ ᱠᱟᱛᱮ ᱡᱚᱛᱷᱟᱨᱤᱛᱤ ᱟᱞᱮ ᱵᱷᱤᱥᱤ ᱴᱷᱮᱡ ᱱᱚᱣᱟ ᱞᱮ ᱥᱮᱴᱮᱨᱟ, ᱟᱯᱮᱭᱟᱜ ᱡᱟᱦᱟᱸ ᱫᱟᱹᱵᱤ ᱫᱟᱣᱟ ᱠᱟᱱᱟ, ᱟᱯᱮᱭᱟᱜ ᱡᱟᱦᱟᱸ ᱠᱚᱭ ᱠᱟᱱᱟ, ᱮᱵᱚᱝ ᱟᱯᱮ ᱞᱮ ᱦᱚᱦᱚ ᱟᱯᱮᱭᱟ ᱠᱚᱭᱮᱠ ᱫᱤᱱ ᱵᱷᱤᱛᱨᱤ ᱛᱮ᱾ ᱟᱫᱚ ᱚᱸᱰᱮ ᱡᱟᱦᱟᱸᱭ ᱨᱮᱡᱤᱥᱴᱟᱨ ᱚᱯᱷᱤᱥ ᱨᱮ ᱛᱟᱦᱮᱸ ᱠᱟᱱᱟ, ᱨᱮᱡᱤᱥᱴᱟᱨ ᱚᱯᱷᱤᱥ ᱨᱮ ᱚᱱᱟ ᱠᱚ ᱡᱚᱢᱟ ᱦᱟᱛᱟᱣ ᱠᱟᱛᱮ ᱟᱫᱚ ᱰᱟᱭᱨᱮᱠᱴ ᱵᱷᱤᱥᱤ ᱥᱟᱛᱮ ᱛᱮᱦᱮᱧ ᱜᱟᱞᱢᱟᱨᱟᱣ ᱵᱟᱝ ᱦᱩᱭᱱᱟ, ᱥᱮ ᱨᱮᱡᱤᱥᱴᱟᱨ ᱥᱟᱛᱮ ᱵᱟᱝ, ᱥᱩᱫᱷᱩ ᱚᱯᱷᱤᱥ ᱨᱮ ᱜᱟᱞᱢᱟᱨᱟᱣ ᱦᱩᱭᱱᱟ, ᱚᱱᱟ ᱠᱚ ᱦᱟᱛᱟᱣ ᱠᱮᱫᱟ, ᱫᱟᱹᱵᱤ ᱫᱟᱣᱟ ᱛᱮ ᱡᱟᱛᱮ ᱠᱚᱨᱮ ᱱᱚᱣᱟ ᱱᱤᱭᱮ ᱵᱷᱤᱥᱤ ᱥᱟᱛᱮ ᱜᱟᱞᱢᱟᱨᱟᱣ ᱦᱩᱭᱩᱜ ᱮᱵᱚᱝ ᱩᱱᱠᱩ ᱠᱚ ᱞᱟᱹᱭ ᱠᱮᱫᱟ᱾ ᱛᱮᱦᱮᱧᱟᱜ ᱱᱚᱣᱟ ᱞᱟᱲᱟᱣᱱᱟ ᱮᱛᱚᱦᱚᱵ ᱠᱷᱚᱱ ᱢᱩᱪᱟᱹᱫ ᱦᱟᱹᱵᱤᱡ ᱛᱮ ᱡᱟᱦᱟᱸ ᱜᱷᱚᱴᱚᱱᱟ ᱠᱚ ᱜᱷᱚᱴᱟᱣᱱᱟ, ᱡᱮᱞᱮᱠᱟ ᱯᱟᱹᱦᱤᱞ ᱨᱮ ᱡᱟᱦᱟᱸᱭ ᱞᱟᱹᱜᱤᱫ ᱱᱚᱣᱟ ᱞᱟᱲᱟᱣᱱᱟ ᱩᱱᱠᱩ ᱜᱮ ᱵᱟᱹᱱᱩᱜ ᱠᱚᱣᱟ᱾ ᱤᱱᱟᱹ ᱠᱟᱛᱮᱫ ᱱᱚᱰᱮ ᱛᱤᱱᱨᱮ ᱟᱯᱮ ᱯᱮ ᱵᱚᱞᱚᱜ ᱠᱟᱱ ᱛᱟᱦᱮᱸ ᱠᱟᱱᱟ, ᱩᱱ ᱡᱚᱠᱷᱚᱱ ᱦᱚᱸ ᱵᱟᱠᱚ ᱵᱚᱞᱚ ᱦᱚᱪᱚ ᱟᱯᱮ ᱠᱟᱱ ᱛᱟᱦᱮᱸ ᱠᱟᱱᱟ᱾ ᱟᱨ ᱥᱮ ᱚᱱᱟ ᱫᱟᱹᱵᱤ ᱥᱟᱠᱟᱢ ᱡᱟᱦᱟᱸᱭ ᱴᱷᱮᱡ ᱮᱢ ᱨᱮᱭᱟᱜ, ᱩᱱᱤ ᱦᱚᱸ ᱵᱟᱭ ᱛᱟᱦᱮᱸ ᱠᱟᱱᱟ᱾ ᱱᱚᱣᱟ ᱠᱚ ᱡᱚᱛᱚ ᱢᱤᱞᱟᱹᱣ ᱠᱟᱛᱮᱫ ᱪᱮᱫ ᱞᱮᱠᱟᱱ ᱟᱸᱥᱮᱢ ᱫᱚᱦᱚ ᱫᱟᱲᱮ ᱠᱮᱭᱟ? ᱡᱮ ᱛᱤᱱᱟᱹᱜ ᱜᱟᱱ ᱠᱟᱹᱢᱤ ᱦᱩᱭᱩᱜ ᱛᱟᱵᱚᱱᱟ ᱥᱮ ᱞᱟᱦᱟᱜ ᱛᱟᱵᱚᱱᱟ ᱱᱚᱣᱟ ᱪᱮᱛᱟᱱ ᱨᱮ? ᱟᱵᱚᱣᱟᱜ ᱡᱟᱦᱟᱸ ᱞᱟᱲᱟᱣᱱᱟ ᱛᱤᱦᱤᱧᱟᱜ, ᱡᱟᱦᱟᱸ ᱞᱮᱠᱟ ᱜᱮ ᱮᱴᱠᱮᱴᱚᱬᱮ ᱦᱩᱭ ᱦᱚᱪᱚ ᱜᱮ, ᱡᱮᱠᱳᱱᱳ ᱞᱟᱲᱟᱣᱱᱟ ᱨᱮ ᱧᱮᱞ ᱟᱠᱟᱱᱟ, ᱱᱤᱛᱚᱝ ᱫᱚ ᱵᱟᱝ, ᱚᱛᱤᱛ ᱨᱮ ᱵᱤᱥᱥᱚ ᱵᱷᱟᱨᱚᱛᱤ ᱨᱮ ᱧᱮᱞ ᱟᱠᱟᱱᱟ, ᱮᱴᱟᱜ ᱮᱴᱟᱜ ᱴᱷᱟᱶ ᱨᱮᱦᱚᱸ ᱵᱤᱵᱷᱤᱱᱱᱚ ᱵᱤᱥᱚᱭ ᱟᱛᱮ ᱞᱟᱲᱟᱣᱱᱟ ᱦᱩᱭ ᱟᱠᱟᱱᱟ᱾ ᱛᱟᱛᱮ ᱠᱚᱨᱮ ᱞᱟᱲᱟᱣᱱᱟ ᱫᱚ ᱡᱟᱦᱟᱸ ᱞᱮᱠᱟ ᱜᱮ ᱦᱩᱭ ᱦᱚᱪᱚ ᱜᱮ, ᱡᱟᱦᱟᱸ ᱛᱤᱱᱟᱹᱜ ᱮᱴᱠᱮᱴᱚᱬᱮ ᱦᱩᱭ ᱦᱚᱪᱚ ᱜᱮ, ᱞᱟᱲᱟᱣᱱᱟ ᱫᱚ ᱠᱤᱱᱛᱩ ᱪᱟᱞᱟᱣ ᱛᱮᱜᱮ, ᱤᱫᱤ ᱪᱟᱞᱟᱣ ᱛᱮᱜᱮ ᱦᱩᱭᱩᱜᱼᱟ᱾ ᱪᱮᱫᱟᱜ ᱥᱮ ᱛᱤᱦᱤᱧ ᱦᱚᱭᱛᱳ ᱡᱟᱦᱟᱸᱭ ᱵᱟᱠᱚ ᱵᱩᱡᱽ ᱮᱫᱟ, ᱮᱵᱚᱝ ᱡᱟᱦᱟᱸ ᱡᱟᱭᱜᱟ ᱨᱮ, ᱡᱮᱠᱳᱱᱳ ᱡᱟᱭᱜᱟ ᱨᱮ ᱡᱚᱠᱷᱚᱱ ᱫᱟᱹᱵᱤ ᱟᱛᱮ ᱪᱟᱞᱟᱣ ᱦᱩᱭᱩᱜᱼᱟ, ᱡᱟᱦᱟᱸ ᱟᱹᱭᱫᱟᱹᱨ ᱨᱮᱱᱟᱜ ᱠᱟᱛᱷᱟ ᱞᱟᱹᱭ ᱦᱩᱭᱩᱜᱼᱟ, ᱡᱮᱠᱳᱱᱳ ᱠᱚᱨᱛᱨᱤᱯᱚᱠᱠᱷᱚ ᱯᱨᱚᱛᱷᱚᱢ ᱫᱚ ᱵᱟᱠᱚ ᱮᱞᱟᱣᱟ, ᱵᱟᱠᱚ ᱟᱹᱲᱤᱥᱚᱜᱼᱟ ᱠᱚ᱾ ᱱᱚᱣᱟ ᱫᱚ ᱧᱮᱞ ᱟᱠᱟᱱᱟ, ᱥᱮ ᱥᱚᱨᱠᱟᱨ ᱮᱢ ᱢᱮᱱ, ᱠᱮᱱᱫᱨᱚ ᱥᱚᱨᱠᱟᱨ ᱢᱮᱱ, ᱨᱟᱡᱽᱡᱚ ᱥᱚᱨᱠᱟᱨ ᱢᱮᱱ, ᱡᱟᱦᱟᱸ ᱯᱨᱚᱛᱤᱥᱴᱷᱟᱱ ᱨᱮᱜᱮ, ᱩᱱᱠᱩ ᱫᱚ ᱟᱠᱚᱣᱟᱜ ᱡᱚᱢᱤᱫᱟᱨ ᱥᱚᱢᱯᱚᱛᱛᱤ ᱠᱚ ᱢᱚᱱᱮ, ᱡᱮᱠᱳᱱᱳ ᱢᱤᱫᱴᱮᱡ ᱡᱟᱭᱜᱟ ᱨᱮ ᱚᱯᱷᱤᱥ ᱨᱮᱭ ᱛᱟᱦᱮᱸ ᱟᱠᱟᱱᱟ, ᱢᱟᱱᱮ ᱟᱡ ᱫᱚ ᱚᱱᱟ ᱨᱮᱱ ᱮᱠᱫᱚᱢ ᱢᱟᱱᱮ ᱡᱚᱢᱤᱫᱟᱨ ᱥᱚᱢᱯᱚᱛᱛᱤ ᱠᱟᱱ ᱛᱟᱭᱟ, ᱟᱡ ᱨᱮᱡ ᱟᱠᱟᱱ ᱞᱮᱠᱟᱭ ᱵᱩᱡᱷᱟᱹᱣ ᱮᱫᱟ᱾ ᱢᱮᱱᱠᱷᱟᱱ ᱱᱚᱣᱟ ᱢᱤᱫᱴᱮᱡ ᱥᱚᱨᱠᱟᱨᱤ ᱯᱨᱚᱛᱤᱥᱴᱷᱟᱱ, ᱩᱱᱠᱩ ᱵᱩᱡᱷᱟᱹᱣ ᱦᱚᱪᱚ ᱢᱟᱱᱮ ᱞᱟᱹᱠ ᱠᱟᱱᱟ ᱡᱮ ᱱᱚᱣᱟ ᱫᱚ ᱫᱤᱥᱚᱢ ᱦᱚᱲᱟᱜ ᱠᱟᱱᱟ᱾ ᱢᱤᱫᱴᱮᱡ ᱥᱚᱨᱠᱟᱨᱤ ᱫᱚᱯᱛᱚᱨ, ᱰᱤᱮᱢ ᱚᱯᱷᱤᱥ ᱥᱮ ᱮᱥᱰᱤᱳ ᱚᱯᱷᱤᱥ, ᱱᱚᱣᱟ ᱫᱚ ᱥᱚᱨᱠᱟᱨᱤᱭᱟᱜ ᱫᱚᱯᱛᱚᱨ ᱠᱟᱱᱟ, ᱢᱟᱱᱮ ᱱᱚᱣᱟ ᱫᱚ ᱡᱚᱱᱚᱜᱚᱱᱟᱜ ᱫᱚᱯᱛᱚᱨ ᱠᱟᱱᱟ᱾ ᱚᱱᱠᱟᱜᱮ ᱱᱚᱣᱟ ᱵᱤᱥᱥᱚ ᱵᱷᱟᱨᱚᱛᱤ ᱯᱨᱚᱛᱤᱥᱴᱷᱟᱱ ᱢᱟᱱᱮ ᱵᱷᱤᱥᱤᱣᱟᱜ ᱫᱚ ᱵᱟᱝ ᱠᱟᱱᱟ, ᱩᱱᱤ ᱟᱡ ᱟᱯᱟᱛᱚᱛᱚ ᱚᱸᱰᱮ ᱢᱤᱫᱴᱮᱡ ᱚᱸᱰᱮᱱᱤᱡ ᱠᱚᱨᱢᱤᱭ ᱦᱩᱭ ᱫᱟᱲᱮᱭᱟᱜᱼᱟ᱾ ᱢᱮᱱᱠᱷᱟᱱ ᱚᱱᱟ ᱵᱷᱟᱭᱤᱥ ᱪᱟᱱᱥᱮᱞᱚᱨᱟᱜ ᱡᱟᱦᱟᱸ ᱚᱯᱷᱤᱥ ᱥᱮ ᱵᱤᱥᱥᱚ ᱵᱷᱟᱨᱚᱛᱤ ᱡᱟᱦᱟᱸ ᱯᱨᱚᱛᱤᱥᱴᱷᱟᱱ, ᱱᱚᱣᱟ ᱫᱚ ᱠᱤᱱᱛᱩ ᱡᱚᱱᱚᱜᱚᱱᱟᱜ ᱠᱟᱱᱟ, ᱥᱚᱨᱠᱟᱨᱟᱜ ᱠᱟᱱᱟ ᱮᱵᱚᱝ ᱡᱚᱱᱚᱜᱚᱱ ᱞᱟᱹᱜᱤᱫ ᱠᱟᱱᱟ᱾ ᱮᱵᱚᱝ ᱡᱚᱱᱚᱜᱚᱱ ᱞᱟᱹᱜᱤᱫ ᱜᱮ ᱚᱱᱟ ᱛᱮᱭᱟᱨ ᱠᱟᱱᱟ, ᱩᱱᱠᱩᱣᱟᱜ ᱫᱟᱣ ᱥᱟᱱᱟᱢ ᱠᱷᱚᱱᱟᱜ ᱯᱟᱹᱦᱤᱞ ᱨᱮ᱾ ᱛᱚ ᱛᱤᱦᱤᱧ ᱡᱚᱱᱚᱜᱚᱱ ᱡᱟᱦᱟᱸᱭ ᱠᱷᱚᱡᱚᱜ ᱠᱟᱱᱟ, ᱫᱤᱥᱚᱢ ᱨᱮᱱ ᱥᱚᱨᱠᱟᱨ ᱴᱷᱮᱱᱮ ᱠᱷᱚᱡᱚᱜ ᱠᱟᱱᱟ, ᱫᱤᱥᱚᱢ ᱨᱮᱱ ᱡᱟᱦᱟᱸᱭ ᱠᱚ ᱠᱟᱱᱟ ᱪᱟᱪᱞᱟᱣ ᱠᱚ ᱠᱟᱱᱟ, ᱩᱱᱠᱩ ᱴᱷᱮᱱᱮ ᱠᱷᱚᱡᱚᱜ ᱠᱟᱱᱟ᱾ ᱟᱫᱚ ᱚᱱᱟᱛᱮ ᱡᱟᱦᱟᱸ ᱛᱤᱱᱟᱹᱜ ᱵᱟᱫᱷᱟ ᱜᱮ ᱛᱟᱦᱮᱸ ᱦᱚᱪᱚᱣᱟᱱ, ᱥᱮ ᱡᱟᱦᱟᱸ ᱛᱤᱱᱟᱹᱜ ᱛᱤᱦᱤᱧ ᱦᱚᱭᱛᱳ ᱢᱟᱱᱮ ᱵᱤᱵᱷᱤᱱᱱᱚ ᱨᱚᱠᱚᱢ ᱵᱷᱟᱵᱮ ᱥᱴᱩᱰᱮᱱᱴ ᱠᱚ ᱢᱤᱥᱜᱟᱭᱤᱰ ᱟᱠᱟᱱᱟ, ᱠᱤᱱᱛᱩ ᱛᱤᱦᱤᱧᱟᱜ ᱡᱟᱦᱟᱸ ᱛᱤᱱᱟᱹᱜ ᱜᱮ ᱵᱟᱫᱷᱟ ᱵᱤᱯᱚᱛᱛᱤ ᱦᱮᱡ ᱦᱚᱪᱚ ᱜᱮ, ᱵᱟᱫᱷᱟ ᱵᱤᱯᱚᱛᱛᱤ ᱛᱤᱱᱟᱹᱜ ᱦᱤᱡᱩᱜᱼᱟ, ᱩᱱᱟᱹᱜ ᱜᱮ ᱞᱟᱲᱟᱣᱱᱟ ᱟᱨᱦᱚᱸ ᱠᱤᱱᱛᱩ ᱡᱳᱨᱚᱜᱼᱟ, ᱡᱳᱨᱫᱟᱨᱚᱜᱼᱟ, ᱢᱤᱫᱴᱮᱡ ᱡᱮᱫ ᱛᱮᱭᱟᱨᱚᱜᱼᱟ᱾ ᱡᱟᱦᱟᱸᱭ ᱠᱚ ᱞᱟᱲᱟᱣᱱᱟ ᱛᱮᱭᱟᱨ ᱠᱚ ᱛᱤᱦᱤᱧ ᱠᱚ ᱛᱟᱦᱮᱸ ᱠᱟᱱᱟ, ᱱᱚᱜᱼᱚᱭ ᱡᱮ ᱛᱤᱱᱟᱹᱜ ᱯᱚᱫᱮ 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 ᱛᱤᱦᱤᱧ ᱛᱤᱱᱟᱹᱜ ᱵᱟᱫᱷᱟ ᱦᱤᱡᱩᱜᱼᱟ, ᱩᱱᱟᱹᱜ ᱜᱮ ᱠᱤᱱᱛᱩ ᱱᱚᱣᱟ ᱪᱮᱛᱟᱱ ᱨᱮ ᱢᱟᱱᱮ ᱵᱷᱟᱵᱽᱱᱟ ᱪᱤᱱᱛᱟ ᱟᱨᱦᱚᱸ ᱥᱟᱨᱥᱟᱜᱼᱟ, ᱟᱨᱦᱚᱸ ᱞᱟᱹᱲᱦᱟᱹᱭ ᱨᱮᱱᱟᱜ ᱢᱤᱫᱴᱮᱡ ᱡᱳᱥ ᱠᱤᱱᱛᱩ ᱰᱷᱮᱨᱚᱜᱼᱟ᱾ ᱱᱚᱣᱟ ᱤᱛᱤᱦᱟᱥ ᱨᱮ ᱱᱚᱝᱠᱟ ᱦᱩᱭ ᱟᱠᱟᱱᱟ, ᱟᱞᱮ ᱵᱤᱥᱥᱚ ᱵᱷᱟᱨᱚᱛᱤ ᱨᱮᱦᱚᱸ ᱱᱚᱣᱟ ᱞᱮ ᱧᱮᱞ ᱟᱠᱟᱫᱟ᱾ ᱟᱫᱚ ᱞᱟᱲᱟᱣᱱᱟ ᱛᱤᱦᱤᱧ ᱮᱦᱚᱵ ᱮᱱᱟ, ᱢᱮᱱᱠᱷᱟᱱ ᱛᱤᱱᱟᱹᱜ ᱵᱟᱫᱷᱟᱢ ᱧᱟᱢᱟ, ᱡᱮᱠᱳᱱᱳ ᱞᱟᱲᱟᱣᱱᱟ ᱨᱮ ᱮᱠᱴᱩ ᱮᱠᱴᱩ ᱵᱟᱫᱷᱟ ᱡᱚᱠᱷᱚᱱᱮᱢ ᱧᱟᱢᱟ, ᱮᱴᱠᱮᱴᱚᱬᱮ ᱡᱚᱠᱷᱚᱱ ᱥᱟᱢᱟᱝ ᱢᱟᱱᱮ ᱥᱤᱨᱡᱟᱹᱜᱼᱟ, ᱩᱱᱟᱹᱜ ᱜᱮ ᱠᱤᱱᱛᱩ ᱚᱱᱟ ᱞᱟᱲᱟᱣ ᱨᱮᱱᱟᱜ ᱢᱤᱫᱴᱮᱡ ᱡᱳᱥ ᱦᱚᱸ ᱠᱤᱱᱛᱩ ᱟᱵᱚᱣᱟᱜ ᱡᱮᱫ ᱦᱚᱸ ᱠᱤᱱᱛᱩ ᱛᱮᱭᱟᱨᱚᱜᱼᱟ᱾ ᱟᱫᱚ ᱚᱱᱟᱛᱮ ᱟᱞᱮ ᱫᱚᱞᱮ ᱢᱚᱱᱮᱭᱟ ᱱᱚᱰᱮ ᱫᱚ ᱱᱮᱜᱮᱴᱤᱵᱷ ᱡᱤᱱᱤᱥ ᱫᱚ ᱵᱟᱹᱱᱩᱜᱼᱟ, ᱯᱚᱡᱤᱴᱤᱵᱷ ᱡᱤᱱᱤᱥ ᱜᱮᱞᱮ ᱧᱮᱞᱟ᱾ ᱟᱨ ᱱᱚᱜᱼᱚ ᱱᱚᱣᱟ ᱮᱴᱠᱮᱴᱚᱬᱮ ᱰᱷᱮᱨ ᱦᱩᱭᱮᱱ ᱠᱷᱟᱹᱛᱤᱨ ᱛᱮ ᱢᱤᱰᱤᱭᱟ ᱠᱚ ᱦᱟᱱᱛᱮ ᱱᱟᱛᱮ ᱠᱷᱚᱱ ᱱᱩᱱᱟᱹᱜ ᱠᱚ ᱥᱩᱨ ᱮᱱᱟ, ᱮᱴᱟᱜ ᱮᱴᱟᱜ ᱦᱚᱲ ᱠᱚ ᱡᱟᱦᱟᱸᱭ ᱥᱚᱦᱚᱨ ᱛᱮ ᱪᱟᱞᱟᱜ ᱦᱚᱨ ᱦᱚᱸ ᱩᱱᱠᱩ ᱠᱚ ᱡᱟᱣᱨᱟᱭᱮᱱᱟ᱾ ᱮᱴᱞᱤᱥᱴ ᱱᱩᱠᱩ ᱠᱚ ᱵᱟᱲᱟᱭ ᱧᱟᱢ ᱠᱮᱫᱟ, ᱢᱤᱰᱤᱭᱟ ᱦᱚᱸᱠᱚ ᱵᱟᱲᱟᱭ ᱧᱟᱢ ᱠᱮᱫᱟ, ᱧᱤᱨ ᱥᱩᱨ ᱮᱱᱟ᱾ ᱮᱵᱚᱝ ᱟᱞᱮᱭᱟᱜ ᱡᱳᱥ ᱦᱚᱸ ᱠᱤᱱᱛᱩ ᱞᱟᱹᱲᱦᱟᱹᱭ ᱠᱚ ᱞᱟᱹᱜᱤᱫ ᱡᱟᱦᱟᱸᱭ ᱱᱚᱣᱟ ᱞᱟᱲᱟᱣᱱᱟ, ᱱᱚᱣᱟ ᱠᱚ ᱡᱤᱱᱤᱥ ᱢᱤᱫᱴᱮᱡ ᱟᱹᱭᱫᱟᱹᱨ ᱨᱮᱱᱟᱜ ᱠᱟᱛᱷᱟ ᱞᱟᱹᱭ ᱦᱩᱭᱩᱜ ᱠᱟᱱᱟ ᱛᱚ, ᱫᱤᱥᱚᱢ ᱦᱚᱲᱟᱜ ᱠᱟᱛᱷᱟ ᱨᱮᱱᱟᱜ ᱠᱟᱛᱷᱟ ᱦᱩᱫᱤᱥ ᱠᱟᱛᱮ ᱱᱚᱣᱟ ᱞᱟᱲᱟᱣᱱᱟ ᱦᱩᱭᱩᱜ ᱠᱟᱱᱟ᱾ ᱟᱯᱱᱟᱨᱟᱜ ᱢᱤᱫ ᱵᱟᱨ ᱦᱚᱲᱟᱜ ᱵᱮᱱᱤᱯᱷᱤᱴ ᱞᱟᱹᱜᱤᱫ ᱫᱚ ᱵᱟᱝ, ᱫᱤᱥᱚᱢ ᱦᱚᱲᱟᱜ ᱢᱤᱫᱴᱮᱡ ᱥᱟᱶᱛᱟ ᱨᱮᱱᱟᱜ ᱢᱤᱫᱴᱮᱡ ᱟᱹᱰᱤ ᱢᱟᱨᱟᱝ ᱥᱚᱢᱯᱨᱚᱫᱟᱭ ᱨᱮᱱᱟᱜ ᱡᱟᱹᱛᱤᱭᱟᱜ ᱢᱤᱫᱴᱮᱡ ᱟᱹᱭᱫᱟᱹᱨ ᱨᱮᱱᱟᱜ ᱠᱟᱛᱷᱟ, ᱟᱹᱨᱤᱪᱟᱹᱞᱤ ᱨᱮᱱᱟᱜ ᱠᱟᱛᱷᱟ, ᱮᱵᱚᱝ ᱩᱱᱠᱩᱣᱟᱜ ᱠᱟᱛᱷᱟ ᱦᱩᱫᱤᱥ ᱠᱟᱛᱮ ᱡᱚᱠᱷᱚᱱ ᱞᱟᱹᱲᱦᱟᱹᱭ ᱦᱩᱭᱩᱜ ᱠᱟᱱᱟ, ᱚᱛᱚᱭᱮᱵ ᱱᱚᱣᱟ ᱫᱚ ᱯᱟᱹᱪᱷᱞᱟᱹᱣ ᱨᱮᱱᱟᱜ ᱠᱳᱱᱳ ᱥᱠᱳᱯ ᱜᱮ ᱵᱟᱹᱱᱩᱜᱼᱟ᱾ ᱵᱚᱨᱚᱝᱪᱚ ᱱᱚᱜᱼᱚᱭ ᱡᱟᱦᱟᱸ ᱮᱴᱠᱮᱴᱚᱬᱮ ᱧᱟᱢ ᱮᱱᱟ, ᱱᱚᱣᱟᱛᱮ ᱟᱨᱦᱚᱸ ᱠᱤᱱᱛᱩ ᱞᱟᱹᱲᱦᱟᱹᱭ ᱨᱮᱱᱟᱜ ᱢᱤᱫᱴᱮᱡ ᱥᱠᱳᱯ ᱥᱮ ᱡᱮᱫ ᱥᱮ ᱡᱳᱥ ᱟᱨᱦᱚᱸ ᱠᱤᱱᱛᱩ ᱵᱟᱹᱲᱛᱤᱜᱼᱟ, ᱡᱟᱦᱟᱸᱛᱮ ᱦᱟᱯᱮᱱ ᱫᱤᱱ ᱨᱮ ᱠᱤᱱᱛᱩ ᱟᱨᱦᱚᱸ ᱡᱳᱨᱫᱟᱨ ᱞᱟᱹᱲᱦᱟᱹᱭ ᱠᱤᱱᱛᱩ ᱜᱟᱱᱚᱜᱼᱟ᱾ ᱟᱫᱚ ᱱᱚᱣᱟ ᱫᱚ ᱯᱚᱡᱤᱴᱤᱵᱷ ᱢᱮᱫ ᱛᱮᱜᱮ ᱤᱧ ᱫᱩᱧ ᱧᱮᱞ ᱮᱫᱟ᱾ ᱛᱮᱦᱮᱧᱟᱜ ᱱᱚᱣᱟ ᱞᱟᱲᱟᱣᱱᱟ ᱫᱚ ᱚᱠᱟ ᱥᱚᱝᱜᱚᱴᱷᱚᱱ ᱯᱟᱦᱴᱟ ᱠᱷᱚᱱ ᱯᱮ ᱞᱟᱲᱟᱣ ᱞᱮᱱᱟ? ᱱᱚᱣᱟ ᱫᱚ ᱮᱠᱪᱩᱭᱮᱞᱤ ᱡᱳᱣᱛᱷᱚ ᱢᱚᱧᱪᱚ ᱧᱩᱛᱩᱢ ᱛᱮᱜᱮ ᱠᱚᱨᱟᱣ ᱞᱮᱱᱟ᱾ SC, ST ᱡᱟᱦᱟᱸᱭ ᱱᱚᱣᱟ ᱠᱚᱨᱮ ᱢᱮᱱᱟᱜ ᱠᱚᱣᱟ, ᱵᱷᱤᱱᱟᱹ ᱵᱷᱤᱱᱟᱹ ᱜᱟᱶᱛᱟ, ᱵᱷᱤᱱᱟᱹ ᱵᱷᱤᱱᱟᱹ ᱟᱹᱫᱤᱵᱟᱹᱥᱤ ᱥᱚᱝᱦᱚᱛᱤ ᱢᱚᱧᱪᱚ ᱥᱮ ᱟᱨᱦᱚᱸ ᱱᱩᱠᱩ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ ᱨᱮᱱ ᱟᱵᱚ ᱟᱹᱫᱤᱵᱟᱹᱥᱤ ᱜᱟᱶᱛᱟ ᱥᱮ ᱱᱚᱜᱼᱚ ᱱᱚᱣᱟ ᱠᱚ ᱮᱴᱟᱜ ᱮᱴᱟᱜ ᱥᱟᱱᱟᱢ ᱠᱚ ᱜᱟᱶᱛᱟ ᱨᱮᱱᱟᱜ ᱢᱤᱫᱴᱮᱡ ᱡᱳᱣᱛᱷᱚ ᱡᱟᱦᱟᱸ ᱢᱚᱧᱪᱚ, ᱟᱫᱚ ᱚᱱᱟ ᱡᱳᱣᱛᱷᱚ ᱢᱚᱧᱪᱚ ᱢᱤᱫᱴᱮᱡ ᱡᱚᱭᱮᱱᱴ ᱯᱷᱳᱨᱟᱢ ᱛᱟᱞᱟ ᱛᱮᱜᱮ ᱛᱮᱦᱮᱧᱟᱜ ᱢᱟᱱᱮ ᱱᱚᱣᱟ ᱞᱟᱲᱟᱣᱱᱟ ᱫᱚ ᱠᱤᱱᱛᱩ ᱥᱟᱯᱲᱟᱣ ᱦᱩᱭ ᱞᱮᱱᱟ᱾ ᱡᱟᱦᱟᱸ ᱛᱤᱱᱟᱹᱜ ᱱᱚᱣᱟ ᱡᱳᱣᱛᱷᱚ ᱢᱚᱧᱪᱚ ᱠᱷᱚᱱ ᱠᱚ ᱡᱟᱨᱣᱟ ᱞᱮᱱ, ᱟᱹᱭᱩᱨ ᱠᱚ ᱞᱮᱠᱟ ᱛᱮᱫᱚ ᱛᱮᱦᱮᱧ ᱚᱠᱚᱭ ᱠᱚ ᱛᱟᱦᱮᱸ ᱠᱟᱱᱟ? ᱟᱹᱭᱩᱨ ᱠᱚ ᱞᱮᱠᱟ ᱛᱮᱫᱚ ᱱᱚᱰᱮ ᱟᱞᱮ ᱞᱮ ᱛᱟᱦᱮᱸ ᱠᱟᱱᱟ, ᱤᱧ ᱛᱟᱦᱮᱸ ᱠᱟᱱᱟ, ᱵᱚᱲᱚᱫᱟᱭ ᱛᱟᱦᱮᱸ ᱠᱟᱱᱟ, ᱦᱟᱱᱛᱮ ᱵᱳᱭᱫᱚᱱᱟᱛᱷ ᱥᱟᱦᱟᱭ ᱛᱟᱦᱮᱸ ᱠᱟᱱᱟ, ᱢᱩᱞᱚᱛᱚ ᱟᱹᱭᱩᱨ ᱠᱚᱫᱚ᱾ ᱟᱨ ᱢᱤᱫᱴᱮᱡ ᱟᱵᱚᱨᱮᱱ ᱚᱸᱰᱮ ᱠᱚ ᱡᱟᱦᱟᱸᱭ ᱠᱚ ᱛᱟᱦᱮᱸ ᱠᱟᱱᱟ, ᱴᱷᱟᱹᱠᱩᱨ ᱨᱚᱛᱚᱱ ᱢᱟᱨᱰᱤ ᱟᱨ ᱨᱟᱢ ᱥᱚᱨᱮᱱ, ᱨᱚᱛᱚᱱ ᱢᱟᱨᱰᱤ, ᱵᱚᱲᱚ ᱵᱟᱥᱠᱮ, ᱟᱨ ᱱᱚᱛᱮ ᱵᱳᱭᱫᱚᱱᱟᱛᱷ ᱥᱟᱦᱟ ᱟᱨ ᱤᱧ ᱥᱤᱵᱩ ᱥᱚᱨᱮᱱ, ᱟᱞᱮ ᱠᱚ ᱢᱩᱞᱚᱛᱚ ᱛᱮᱦᱮᱧ ᱨᱮᱱ ᱚᱱᱟ ᱟᱹᱭᱩᱨ ᱠᱚ ᱞᱮᱠᱟᱛᱮ ᱟᱞᱮ ᱜᱮᱞᱮ ᱛᱟᱦᱮᱸ ᱠᱟᱱᱟ᱾ ᱛᱮᱦᱮᱧᱟᱜ ᱠᱷᱚᱵᱚᱨ ᱫᱚ ᱱᱚᱰᱮ ᱜᱮ ᱢᱩᱪᱟᱹᱫ ᱮᱱᱟ᱾ ᱟᱨ ᱱᱤᱛ ᱫᱷᱟᱹᱵᱤᱡ ᱛᱮ ᱥᱟᱨ ᱥᱟᱹᱜᱩᱱ ᱴᱤᱵᱷᱤ ᱪᱮᱱᱮᱞ ᱵᱟᱝ ᱵᱚᱱ ᱥᱟᱵᱥᱠᱨᱟᱭᱤᱵ ᱟᱠᱟᱫ ᱠᱷᱟᱱ ᱥᱟᱵᱥᱠᱨᱟᱭᱤᱵ ᱛᱟᱵᱚᱱ ᱯᱮ, ᱞᱟᱭᱤᱠ ᱛᱟᱵᱚᱱ ᱯᱮ, ᱠᱚᱢᱮᱱᱴ ᱛᱟᱵᱚᱱ ᱯᱮ ᱟᱨ ᱥᱮᱭᱟᱨ ᱛᱟᱵᱚᱱ ᱯᱮ᱾ ᱥᱟᱱᱟᱢ ᱠᱚᱜᱮ ᱱᱟᱯᱟᱭ ᱜᱮᱵᱚᱱ ᱛᱟᱦᱮᱸ ᱠᱚᱜ ᱢᱟ᱾ ᱟᱨ ᱢᱤᱫ ᱫᱷᱟᱣ ᱥᱟᱱᱟᱢ ᱠᱚᱜᱮ